ᱥᱟᱱᱟᱢ ᱠᱚ ᱡᱚᱦᱟᱨ᱾ ᱥᱟᱶᱛᱮ ᱫᱮ ᱫᱮᱞᱟ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ ᱱᱚᱣᱟ ᱤᱧᱟᱹᱜ ᱫᱷᱚᱨᱚᱢ ᱫᱤᱭᱚᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱨᱮ᱾ ᱤᱧ ᱜᱮ ᱵᱷᱟᱜᱽᱢᱟᱛ ᱢᱩᱨᱢᱩ, ᱟᱹᱛᱩ ᱚᱲᱟᱜ ᱪᱟᱹᱴᱟᱹᱱᱤ ᱫᱟᱜ, ᱯᱩᱸᱰ ᱢᱟᱢᱚ ᱚᱲᱟᱜ ᱰᱩᱢᱵᱟᱹᱨᱤᱭᱟᱹ, ᱥᱟᱢᱟᱝ ᱥᱤᱝᱵᱷᱩᱢ, ᱵᱤᱦᱟᱨ ᱠᱷᱚᱱ ᱵᱷᱤᱱᱟᱹ ᱠᱟᱛᱮ ᱡᱷᱟᱲᱠᱷᱚᱸᱰ ᱫᱤᱥᱚᱢ ᱠᱷᱚᱱ᱾ ᱛᱚᱵᱮ ᱫᱮᱞᱟ ᱵᱚᱱ, ᱛᱮᱦᱮᱧ ᱫᱚ ᱱᱚᱣᱟ ᱤᱧᱟᱹᱜ ᱤᱭᱩᱴᱩᱵᱽ ᱦᱚᱛᱮᱛᱮ ᱤᱧ ᱵᱷᱟᱜᱽᱢᱟᱛ ᱢᱩᱨᱢᱩ ᱥᱮᱫ ᱠᱷᱚᱱ ᱵᱟᱲᱟᱭᱟᱵᱚ, ᱡᱟᱦᱟᱸ ᱫᱚ ᱥᱟᱹᱜᱩᱱ ᱥᱩᱯᱟᱹᱲᱤ ᱯᱮᱨᱮᱡ ᱞᱚᱴᱟ ᱫᱟᱜ ᱞᱮᱠᱟ ᱠᱟᱛᱷᱟ ᱫᱚᱲᱚᱢ ᱛᱟᱦᱮᱸ ᱠᱟᱱᱟ ᱟᱨ ᱵᱟᱹᱫᱽ ᱵᱟᱹᱭᱦᱟᱹᱲ ᱥᱤ ᱨᱮ ᱡᱟᱦᱟᱸ ᱞᱮᱠᱟ ᱟᱛᱨᱮ ᱠᱟᱛᱮ ᱟᱛᱨᱟ ᱠᱚᱜᱼᱟ, ᱚᱱᱟ ᱜᱮᱵᱚ ᱯᱩᱨᱟᱹᱣᱟ᱾ ᱡᱟᱦᱟᱸ ᱫᱚ ᱥᱟᱱᱛᱟᱲᱤ ᱵᱩᱨᱩ ᱵᱚᱭᱦᱟ ᱟᱨ ᱥᱟᱶᱛᱮ ᱡᱟᱦᱟᱸᱭ ᱵᱚᱭᱦᱟ ᱢᱤᱥᱨᱟ ᱛᱟᱞᱟᱨᱮ ᱥᱚ ᱥᱤᱬᱤᱡ ᱡᱟᱦᱟᱸᱭ ᱠᱤᱱ ᱢᱮᱱ ᱟᱠᱟᱫ ᱟᱨ ᱩᱱᱠᱤᱱ ᱛᱟᱞᱟᱨᱮ ᱡᱟᱦᱟᱸ ᱮᱴᱠᱮᱴᱚᱬᱮ ᱢᱮᱱᱟᱜ ᱟᱠᱟᱫ, ᱛᱚᱵᱮ ᱫᱤᱥᱚᱢ ᱦᱚᱲ ᱥᱟᱞᱟᱜ ᱛᱮ ᱛᱤᱥ ᱠᱚᱛᱮ ᱵᱚ ᱵᱤᱪᱟᱹᱨᱟ ᱟᱪᱟᱨᱟ ᱟᱨ ᱪᱮᱫ ᱞᱮᱠᱟ ᱨᱮᱵᱚ ᱥᱟᱢᱴᱟᱣᱟ, ᱚᱱᱟ ᱢᱟ ᱵᱟᱹᱧ ᱢᱮᱱ ᱫᱟᱲᱮᱭᱟᱜ ᱠᱟᱱᱟ᱾ ᱢᱮᱱᱠᱷᱟᱱ ᱤᱧ ᱟᱹᱰᱤ ᱩᱥᱟᱹᱨᱟ ᱜᱟᱯᱟ ᱠᱷᱟᱱ ᱜᱮ ᱤᱧ ᱥᱮᱫ ᱠᱷᱚᱱ ᱤᱧᱟᱹᱜ ᱩᱭᱦᱟᱹᱨ, ᱤᱧᱟᱹᱜ ᱵᱤᱪᱟᱹᱨ ᱟᱹᱰᱤ ᱞᱚᱜᱚᱱᱤᱧ ᱥᱚᱫᱚᱨ ᱥᱟᱢᱟᱝ ᱟᱵᱚᱱᱟ᱾ ᱟᱨ ᱵᱟᱨ ᱦᱚᱲ ᱛᱟᱞᱟᱨᱮ ᱡᱟᱦᱟᱸ ᱮᱴᱠᱮᱴᱚᱬᱮ ᱵᱮᱱᱟᱣ ᱟᱨ ᱵᱮᱨᱮᱫ ᱟᱠᱟᱱ ᱟᱨ ᱥᱚᱫᱚᱨ ᱥᱟᱢᱟᱝᱚᱜ ᱠᱟᱱᱟ, ᱡᱟᱦᱟᱸ ᱵᱚᱱ ᱧᱮᱞ ᱫᱟᱲᱮᱭᱟᱜ ᱠᱟᱱᱟ ᱟᱨ ᱵᱚ ᱵᱟᱲᱟᱭ ᱫᱟᱲᱮᱭᱟᱜ ᱠᱟᱱᱟ, ᱚᱱᱟ ᱠᱚ ᱥᱩᱥᱟᱹᱨ ᱥᱚᱢᱟᱫᱷᱟᱱ ᱟᱨ ᱩᱱᱠᱤᱱ ᱯᱮᱲᱟ ᱞᱟᱹᱜᱤᱫ ᱛᱮ ᱟᱹᱰᱤ ᱩᱥᱟᱹᱨᱟ ᱥᱟᱱᱟᱢ ᱠᱚ ᱥᱟᱢᱟᱝ ᱛᱮᱧ ᱥᱚᱦᱚᱨ ᱥᱮᱴᱮᱨᱚᱜ ᱛᱟᱵᱚᱱᱟ, ᱥᱚᱫᱚᱨ ᱥᱟᱢᱟᱝᱚᱜ ᱛᱟᱵᱚᱱᱟ, ᱡᱟᱦᱟᱸ ᱫᱚ ᱤᱧᱟᱹᱜ ᱩᱭᱦᱟᱹᱨ ᱵᱤᱪᱟᱹᱨ ᱥᱚᱫᱚᱨ ᱥᱟᱢᱟᱝ ᱞᱟᱹᱜᱤᱫ ᱛᱮ᱾ ᱛᱚᱵᱮ ᱱᱚᱜᱼᱚ ᱱᱚᱣᱟ ᱤᱫᱤ ᱠᱟᱛᱮ ᱜᱮ ᱛᱮᱦᱮᱧ ᱫᱚᱵᱚ ᱜᱟᱞᱚᱪᱟ ᱟᱨ ᱥᱟᱱᱟᱢ ᱠᱚᱛᱮ ᱵᱚ ᱜᱟᱯᱟᱞ ᱢᱟᱨᱟᱣ ᱵᱤᱫᱚᱜᱼᱟ, ᱡᱟᱦᱟᱸ ᱫᱚ ᱥᱟᱱᱛᱟᱲᱤ ᱵᱨᱳ ᱵᱚᱭᱦᱟ ᱟᱵᱚᱭᱤᱡ ᱟᱨ ᱟᱹᱫᱤᱢ ᱱᱤᱭᱩᱡᱽ ᱵᱚᱭᱦᱟ ᱦᱚᱸ ᱟᱵᱚᱭᱤᱡ᱾ ᱛᱚᱵᱮ ᱱᱩᱠᱤᱱ ᱟᱵᱚᱨᱮᱱ ᱵᱚᱭᱦᱟ ᱛᱟᱞᱟ ᱨᱮᱜᱮ ᱡᱟᱦᱟᱸ ᱠᱷᱟᱹᱣ ᱠᱷᱟᱢᱲᱟ, ᱨᱟᱪᱟᱜ ᱨᱟᱯᱟᱪᱟᱜ, ᱛᱩᱯᱩᱜ ᱛᱟᱯᱟᱢ ᱦᱩᱭᱮᱱ ᱠᱷᱟᱹᱛᱤᱨ ᱟᱵᱚ ᱥᱟᱱᱟᱢ ᱠᱚᱵᱚ ᱠᱷᱟᱹᱣ ᱠᱷᱟᱢᱲᱟ ᱪᱟᱵᱟᱭᱮᱱᱟ, ᱩᱱᱠᱤᱱ ᱤᱫᱤ ᱠᱟᱛᱮ ᱜᱮ ᱛᱮᱦᱮᱧ ᱫᱚᱵᱚ ᱜᱟᱞᱚᱪᱟ ᱟᱨ ᱵᱚ ᱜᱟᱯᱟᱞ ᱢᱟᱨᱟᱣᱟ᱾ ᱛᱚᱵᱮ ᱥᱟᱱᱟᱢ ᱵᱚᱭᱦᱟ ᱢᱤᱥᱤ ᱠᱚ, ᱯᱟᱨᱚᱢᱟᱜ ᱢᱟ ᱯᱟᱨᱚᱢ ᱟᱠᱟᱱ ᱜᱮᱭᱟ, ᱢᱮᱱᱠᱷᱟᱱ ᱱᱤᱛᱚᱜ ᱟᱵᱚ ᱠᱚ ᱛᱟᱞᱟᱨᱮ ᱡᱟᱦᱟᱸ ᱮᱴᱠᱮᱴᱚᱬᱮ ᱢᱮᱱᱟᱜ ᱟᱠᱟᱫ, ᱚᱱᱟ ᱜᱮᱵᱚ ᱥᱚᱡᱷᱮᱭᱟ, ᱚᱱᱟ ᱜᱮᱵᱚ ᱥᱚᱞᱦᱮᱭᱟ᱾ ᱟᱨ ᱡᱟᱦᱟᱸ ᱛᱤᱱᱟᱹᱜ ᱢᱟᱲᱟᱝ ᱥᱩᱞᱩᱠ ᱥᱟᱹᱜᱟᱹᱭ ᱛᱟᱦᱮᱸ ᱠᱟᱱᱟ, ᱚᱱᱟ ᱟᱫ ᱟᱠᱟᱱ ᱨᱮᱦᱚᱸ, ᱚᱱᱟ ᱦᱤᱲᱤᱧ ᱟᱠᱟᱱ ᱨᱮᱦᱚᱸ, ᱚᱱᱟ ᱮᱛᱚᱢ ᱟᱠᱟᱱ ᱨᱮᱦᱚᱸ, ᱚᱱᱟ ᱮᱨᱮᱲ ᱟᱠᱟᱱ ᱨᱮᱦᱚᱸ, ᱫᱮᱞᱟ ᱚᱱᱟ ᱵᱚ ᱯᱟᱱᱛᱮᱭᱟ᱾ ᱟᱨ ᱯᱟᱱᱛᱮ ᱠᱟᱛᱮ ᱥᱮᱫᱟᱭ ᱞᱮᱠᱟ ᱵᱚ ᱛᱚᱞ ᱩᱨᱤᱡᱟ ᱟᱨ ᱵᱚ ᱜᱷᱟᱹᱴ ᱩᱨᱤᱡᱟ, ᱡᱟᱦᱟᱸ ᱫᱚ ᱥᱮᱫᱟᱭ ᱞᱮᱠᱟ ᱠᱮᱴᱮᱡ ᱟᱨ ᱥᱚᱨᱮᱥ ᱟᱨ ᱱᱟᱯᱟᱭ ᱨᱮᱜᱮ ᱛᱟᱦᱮᱸ ᱠᱚᱜ ᱢᱟ ᱢᱮᱱᱛᱮ᱾ ᱛᱚᱵᱮ ᱛᱮᱦᱮᱧ ᱫᱚ ᱚᱠᱚᱭ ᱠᱚᱪᱚ ᱱᱟᱦᱟᱜ ᱵᱟᱝᱯᱮ ᱠᱩᱥᱤᱭᱟᱜ ᱛᱟᱵᱚᱱᱟ, ᱮᱱᱛᱮ ᱨᱮᱦᱚᱸ ᱵᱟᱨ ᱯᱚᱫ ᱠᱚᱢᱮᱱᱴ ᱠᱟᱛᱮ ᱯᱮ ᱵᱟᱲᱟᱭ ᱦᱚᱪᱚᱧ ᱛᱟᱵᱚᱱᱟ᱾ ᱟᱨ ᱡᱟᱦᱟᱸᱭ ᱠᱚᱯᱮ ᱠᱩᱥᱤᱭᱟᱜ ᱛᱟᱵᱚᱱᱟ, ᱮᱱᱛᱮ ᱨᱮᱦᱚᱸ ᱱᱟᱯᱟᱭ ᱢᱚᱱᱮ ᱠᱟᱛᱮ, ᱠᱩᱥᱤ ᱢᱚᱱᱮ ᱠᱟᱛᱮ ᱵᱟᱨ ᱯᱚᱫ ᱠᱚᱢᱮᱱᱴ ᱫᱚ ᱱᱤᱦᱟᱹᱛ ᱜᱮ ᱫᱚᱨᱠᱟᱨ ᱠᱟᱱᱟ᱾ ᱟᱨ ᱡᱟᱦᱟᱸᱭ ᱠᱚ ᱡᱩᱫᱤ ᱰᱷᱮᱨ ᱛᱮᱫ ᱠᱩᱥᱤ ᱨᱟᱹᱥᱠᱟᱹ ᱯᱮ ᱵᱩᱡᱷᱟᱹᱣ ᱛᱟᱵᱚᱱᱟ, ᱮᱱᱠᱷᱟᱱ ᱥᱟᱱᱟᱢ ᱠᱚᱴᱷᱮᱱ ᱡᱚᱦᱟᱨ ᱡᱮ ᱡᱷᱟᱨᱟᱣ ᱯᱟᱥᱱᱟᱣ ᱟᱞᱚᱯᱮ ᱦᱤᱲᱤᱧ ᱛᱟᱵᱚᱱᱟ᱾ ᱟᱨ ᱵᱟᱨ ᱯᱚᱫ ᱠᱚᱢᱮᱱᱴ ᱢᱟ ᱞᱮᱛᱟᱲ ᱟᱨ ᱞᱮᱛᱟᱲ ᱨᱮᱜᱮ ᱱᱮᱦᱚᱨ ᱛᱟᱦᱮᱱᱟ ᱡᱮ ᱥᱟᱱᱟᱢ ᱠᱚᱜᱮ ᱵᱟᱨ ᱯᱚᱫ ᱠᱚᱢᱮᱱᱴ ᱠᱟᱛᱮ ᱯᱮ ᱵᱟᱲᱟᱭ ᱦᱚᱪᱚᱧ ᱛᱟᱵᱚᱱᱟ ᱟᱯᱮᱭᱟᱜ ᱢᱚᱱᱮ ᱨᱮᱱᱟᱜ ᱩᱭᱦᱟᱹᱨ ᱟᱨ ᱵᱤᱪᱟᱹᱨ᱾ ᱛᱚᱵᱮ ᱫᱮᱞᱟ ᱵᱚᱱ ᱟᱞᱚᱵᱚᱱ ᱦᱤᱲᱤᱧ ᱢᱟ ᱞᱟᱭᱤᱠ, ᱥᱮᱭᱟᱨ, ᱠᱚᱢᱮᱱᱴ ᱟᱨ ᱪᱮᱱᱮᱞ ᱥᱟᱵᱥᱠᱨᱟᱭᱤᱵ ᱫᱚ᱾ ᱛᱚᱵᱮ ᱚᱱᱮᱧ ᱢᱮᱱ ᱠᱮᱫ, ᱤᱧ ᱢᱤᱫᱴᱟᱝ ᱢᱟᱹᱱᱢᱤ ᱦᱚᱯᱚᱱ ᱠᱟᱹᱱᱟᱹᱧ, ᱟᱯᱮ ᱥᱚᱢᱟᱱ ᱵᱟᱨᱟᱵᱟᱨᱤ ᱦᱚᱲ ᱠᱟᱱ ᱜᱤᱭᱟᱹᱧ, ᱢᱮᱱᱠᱷᱟᱱ ᱛᱮᱦᱮᱧᱟᱜ ᱤᱧᱟᱹᱜ ᱩᱭᱦᱟᱹᱨ ᱵᱤᱪᱟᱹᱨ ᱨᱮᱢᱟ ᱡᱚᱛᱚ ᱦᱚᱲ ᱯᱟᱞᱮᱱ ᱱᱟᱦᱟᱜ ᱵᱟᱹᱧ ᱠᱩᱥᱤ ᱦᱚᱪᱚ ᱫᱟᱲᱮᱭᱟᱯᱮ ᱠᱟᱱ ᱜᱮᱭᱟ᱾ ᱪᱤᱠᱟᱹᱛᱮ ᱚᱱᱮ ᱢᱟᱲᱟᱝᱟᱜ ᱵᱷᱤᱰᱤᱭᱳ ᱠᱚᱨᱮᱧ ᱢᱮᱱ ᱟᱠᱟᱫ, ᱧᱟᱞᱟᱜ ᱥᱮᱨᱢᱟ ᱥᱚᱨᱚᱜᱽ ᱨᱤᱱᱤᱡ ᱪᱟᱸᱫᱚ ᱵᱚᱸᱜᱟ ᱦᱚᱸ ᱡᱚᱛᱚ ᱦᱚᱲ ᱠᱩᱥᱤ ᱨᱟᱹᱥᱠᱟᱹ ᱥᱚᱢᱟᱱ ᱢᱚᱱᱮᱛᱮ ᱵᱟᱭ ᱮᱢ ᱫᱟᱲᱮᱭᱟᱵᱚᱱ ᱠᱟᱱᱟ᱾ ᱡᱟᱦᱟᱸ ᱫᱚ ᱛᱮᱦᱮᱧ ᱡᱩᱫᱤ ᱤᱧ ᱡᱟᱹᱯᱩᱫ ᱤᱧ ᱠᱷᱚᱡᱚᱜ ᱠᱷᱟᱱ, ᱟᱨᱦᱚᱸ ᱚᱠᱚᱭ ᱪᱚᱝ ᱥᱤᱛᱩᱝ ᱮ ᱠᱷᱚᱡᱚᱜᱼᱟ᱾ ᱚᱱᱠᱟᱜᱮ ᱛᱮᱦᱮᱧ ᱵᱟᱨ ᱦᱚᱲ ᱢᱩᱫᱽᱨᱮ ᱥᱚᱢᱟᱱ ᱩᱭᱦᱟᱹᱨ, ᱥᱚᱢᱟᱱ ᱵᱤᱪᱟᱹᱨ ᱵᱟᱹᱱᱩᱜ ᱟᱠᱟᱫ ᱛᱟᱵᱚᱱᱟ᱾ ᱛᱚᱵᱮ ᱚᱱᱠᱟᱜᱮ ᱤᱧ ᱦᱚᱸ ᱪᱟᱸᱫᱚ ᱵᱚᱸᱜᱟ ᱦᱚᱸᱧ ᱵᱟᱝ ᱠᱟᱱᱟ, ᱪᱮ ᱥᱩᱥᱟᱹᱨᱤᱭᱟᱹ ᱦᱚᱸᱧ ᱵᱟᱝ ᱠᱟᱱᱟ, ᱵᱤᱪᱟᱹᱨᱤᱭᱟᱹ ᱦᱚᱸᱧ ᱵᱟᱝ ᱠᱟᱱᱟ, ᱟᱨ ᱢᱟᱲᱟᱝ ᱥᱮᱫ ᱟᱹᱭᱩᱨᱤᱭᱟᱹ ᱦᱚᱸᱧ ᱵᱟᱝ ᱠᱟᱱᱟ᱾ ᱮᱱᱛᱮ ᱨᱮᱦᱚᱸ ᱟᱯᱮ ᱠᱚ ᱛᱟᱞᱟᱛᱮ, ᱟᱯᱮ ᱠᱚᱣᱟᱜ ᱥᱟᱨᱦᱟᱣ ᱛᱮ, ᱟᱯᱮ ᱠᱚᱣᱟᱜ ᱫᱩᱞᱟᱹᱲ ᱛᱮ ᱱᱤᱛᱚᱜ ᱟᱯᱮ ᱠᱚ ᱥᱟᱢᱟᱝ ᱨᱮ ᱢᱮᱱᱟᱜ ᱟᱠᱟᱫᱤᱧᱟ, ᱡᱟᱦᱟᱸ ᱫᱚ ᱟᱯᱮ ᱫᱷᱚᱨᱚᱢ ᱫᱤᱭᱟᱹᱲᱟ ᱤᱭᱩᱴᱩᱵᱽ ᱪᱮᱱᱮᱞ ᱯᱮ ᱥᱚᱫᱚᱨ ᱥᱟᱢᱟᱝ ᱟᱠᱟᱫᱼᱟ᱾ ᱛᱚᱵᱮ ᱫᱮᱞᱟ ᱵᱚᱱ ᱮᱛᱚᱦᱚᱵᱟ ᱚᱱᱟ ᱜᱟᱯᱟᱞᱢᱟᱨᱟᱣ, ᱡᱟᱦᱟᱸ ᱫᱚ ᱥᱟᱹᱜᱩᱱ ᱥᱩᱯᱟᱹᱲᱤ ᱯᱮᱨᱮᱡ ᱞᱚᱴᱟ ᱫᱟᱜ ᱞᱮᱠᱟ ᱫᱚᱨᱚᱢ ᱛᱟᱦᱮᱸ ᱠᱟᱱᱟ ᱟᱨ ᱵᱟᱹᱫᱽ ᱵᱟᱹᱭᱦᱟᱹᱲ ᱥᱤᱭᱳᱜ ᱨᱮ ᱡᱟᱦᱟᱸ ᱟᱛᱨᱮ ᱠᱟᱛᱮ ᱟᱛᱨᱟ ᱵᱚᱫᱚᱞᱮᱫ, ᱚᱱᱟ ᱜᱮᱵᱚ ᱯᱩᱨᱟᱹᱣᱟ᱾ ᱛᱚᱵᱮ ᱥᱟᱱᱛᱟᱲᱤ ᱵᱩᱨᱩ ᱵᱚᱭᱦᱟ ᱛᱟᱹᱠᱤᱱᱟᱜ ᱵᱷᱤᱰᱤᱭᱳ ᱢᱟ ᱥᱟᱱᱟᱢ ᱠᱚᱜᱮ ᱵᱚ ᱧᱮᱞ ᱟᱠᱟᱫᱼᱟ ᱟᱨ ᱞᱩᱛᱩᱨ ᱯᱮᱨᱮᱡ ᱵᱚ ᱟᱸᱡᱚᱢ ᱟᱠᱟᱫᱼᱟ, ᱡᱟᱦᱟᱸ ᱫᱚ ᱥᱟᱨᱟ ᱜᱷᱟᱱᱮ ᱩᱱᱠᱤᱱᱟᱜ ᱠᱟᱛᱷᱟ ᱩᱭᱦᱟᱹᱨ ᱞᱮᱠᱷᱟᱱ ᱢᱚᱱᱮ ᱡᱤᱣᱤ ᱨᱮ ᱛᱟᱠᱮᱨ ᱛᱟᱨᱠᱚᱜᱼᱟ, ᱡᱟᱦᱟᱸ ᱫᱚ ᱥᱳ ᱠᱚᱞᱰ ᱥᱟᱶᱛᱟ ᱥᱩᱥᱟᱹᱨᱤᱭᱟᱹ ᱨᱮᱱᱟᱜ ᱵᱷᱤᱰᱤᱭᱳ᱾ ᱛᱚᱵᱮ ᱚᱱᱟ ᱵᱮᱱᱟᱣ ᱠᱟᱛᱮ, ᱚᱱᱟ ᱥᱚᱫᱚᱨ ᱥᱟᱢᱟᱝ ᱠᱟᱛᱮ ᱛᱤᱱᱟᱹᱜ ᱠᱤᱱ ᱵᱟᱹᱲᱤᱡ ᱟᱠᱟᱫᱼᱟ, ᱚᱱᱟ ᱫᱚ ᱟᱯᱮᱭᱟᱜ ᱥᱟᱱᱟᱢ ᱠᱚᱣᱟᱜ ᱢᱚᱱᱮᱨᱮ ᱩᱭᱦᱟᱹᱨ ᱟᱨ ᱵᱤᱪᱟᱹᱨ ᱢᱮᱱᱟᱜ ᱜᱮ ᱛᱟᱵᱚᱱᱟ᱾ ᱛᱚᱵᱮ ᱛᱤᱱᱟᱹᱜ ᱠᱤᱱ ᱱᱟᱯᱟᱭ ᱟᱠᱟᱫᱼᱟ, ᱛᱤᱱᱟᱹᱜ ᱠᱤᱱ ᱵᱮᱥ ᱠᱤᱱ ᱠᱟᱹᱢᱤ ᱟᱠᱟᱫᱼᱟ, ᱚᱱᱟ ᱦᱚᱸ ᱤᱧᱟᱹᱜ ᱚᱱᱛᱚᱨ ᱨᱮ ᱛᱟᱹᱯᱩᱜ ᱢᱮᱱᱟᱜ ᱟᱠᱟᱫ ᱜᱮᱭᱟ, ᱡᱟᱦᱟᱸ ᱫᱚ ᱱᱤᱛᱚᱜ ᱥᱟᱱᱛᱟᱲᱤ ᱵᱩᱨᱩ ᱤᱫᱤ ᱠᱟᱛᱮ ᱵᱟᱨ ᱯᱚᱫ ᱠᱟᱛᱷᱟ ᱱᱟᱜ ᱞᱤᱧ ᱨᱚᱲᱟ᱾ ᱛᱚᱵᱮ ᱟᱨ ᱱᱚᱛᱮ ᱟᱹᱫᱤᱢ ᱱᱤᱭᱩᱡᱽ, ᱡᱟᱦᱟᱸ ᱫᱚ ᱟᱵᱚᱭᱤᱡ ᱵᱚᱭᱦᱟ ᱟᱹᱫᱤᱢ ᱱᱤᱭᱩᱡᱽ ᱵᱚᱭᱦᱟ ᱛᱟᱹᱠᱤᱱ ᱦᱚᱸ ᱡᱟᱦᱟᱸ ᱛᱤᱱᱟᱹᱜ ᱠᱟᱛᱷᱟ ᱠᱤᱱ ᱥᱚᱫᱚᱨ ᱥᱟᱢᱟᱝ ᱠᱟᱜᱼᱟ, ᱟᱹᱰᱤ ᱱᱟᱯᱟᱭᱟᱜ, ᱟᱹᱰᱤ ᱡᱚᱛᱷᱟᱛᱟᱜ, ᱟᱹᱰᱤ ᱥᱚᱨᱮᱥᱟᱜ, ᱡᱟᱦᱟᱸ ᱫᱚ ᱥᱟᱶᱛᱟ ᱤᱫᱤ ᱠᱟᱛᱮ, ᱥᱚᱢᱟᱡᱽ ᱤᱫᱤ ᱠᱟᱛᱮ ᱟᱹᱰᱤ ᱱᱟᱯᱟᱭ, ᱟᱹᱰᱤ ᱥᱚᱨᱮᱥ ᱠᱟᱛᱷᱟ ᱠᱤᱱ ᱥᱚᱫᱚᱨ ᱥᱟᱢᱟᱝ ᱠᱟᱜᱼᱟ᱾ ᱛᱚᱵᱮ ᱢᱤᱫ ᱵᱮᱲᱟ ᱩᱭᱦᱟᱹᱨ ᱞᱮᱠᱷᱟᱱ ᱚᱱᱟ ᱥᱚᱨᱮᱥ, ᱚᱱᱟ ᱱᱟᱯᱟᱭ, ᱚᱱᱟ ᱵᱩᱜᱤ, ᱚᱱᱟ ᱵᱷᱟᱹᱜᱤᱭᱟᱜ ᱠᱟᱛᱷᱟ ᱦᱚᱸ ᱟᱹᱰᱤ ᱫᱩᱠ ᱵᱩᱡᱷᱟᱹᱣ ᱜᱚᱫᱚᱜᱼᱟ, ᱟᱹᱰᱤ ᱫᱩᱠ᱾ ᱛᱚᱵᱮ ᱱᱩᱠᱤᱱᱟᱜ ᱛᱟᱞᱟ ᱨᱮᱱᱟᱜ ᱵᱟᱱᱟ ᱦᱚᱲᱟᱜ ᱵᱷᱤᱰᱤᱭᱳ ᱢᱟ ᱵᱟᱝ ᱵᱚ ᱧᱮᱞ ᱫᱟᱲᱮ ᱟᱠᱟᱫ ᱜᱮᱭᱟ, ᱯᱟᱞᱮᱱ ᱟᱯᱮ ᱥᱟᱱᱟᱢ ᱠᱚᱯᱮ ᱧᱮᱞ ᱟᱠᱟᱫ ᱜᱮ ᱛᱟᱵᱚᱱᱟ᱾ ᱢᱮᱱᱠᱷᱟᱱ ᱟᱹᱫᱤᱢ ᱱᱤᱭᱩᱡᱽ ᱵᱚᱭᱦᱟ ᱛᱟᱹᱠᱤᱱ ᱡᱟᱦᱟᱸ ᱢᱤᱫᱴᱟᱝ ᱱᱤᱭᱩᱡᱽ ᱠᱤᱱ ᱠᱚᱵᱷᱟᱨ ᱞᱮᱫᱼᱟ, ᱡᱟᱦᱟᱸ ᱫᱚ ᱟᱵᱚᱣᱟᱜ ᱨᱟᱠᱷᱤ ᱯᱚᱨᱚᱵᱽ ᱤᱫᱤ ᱠᱟᱛᱮ, ᱢᱮᱱᱠᱷᱟᱱ ᱚᱱᱟ ᱨᱮᱭᱟᱜ ᱱᱤᱭᱩᱡᱽ ᱢᱟ ᱵᱟᱝᱞᱤᱧ ᱧᱮᱞ ᱫᱟᱲᱮ ᱟᱠᱟᱣᱫᱼᱟ᱾ ᱟᱹᱞᱤᱧ ᱧᱮᱞ ᱧᱮᱞ ᱛᱮᱜᱮ ᱚᱱᱟ ᱢᱟ ᱫᱟᱱᱟᱝ ᱥᱟᱹᱨᱤ ᱟᱠᱟᱱᱟ᱾ ᱮᱱᱛᱮ ᱨᱮᱦᱚᱸ ᱥᱟᱱᱛᱟᱲᱤ ᱵᱩᱨᱩ ᱵᱚᱭᱦᱟ ᱛᱟᱹᱠᱤᱱᱟᱜ ᱤᱭᱩᱴᱩᱵᱽ ᱨᱮ ᱡᱟᱦᱟᱸ ᱵᱷᱤᱰᱤᱭᱳ ᱵᱚᱱ ᱧᱮᱞ ᱟᱠᱟᱫ, ᱥᱳ ᱠᱚᱞᱰ ᱥᱟᱶᱛᱟ ᱥᱩᱥᱟᱹᱨᱤᱭᱟᱹ, ᱚᱱᱟ ᱠᱚ ᱧᱮᱞ ᱵᱟᱲᱟ ᱠᱟᱛᱮ ᱜᱮ ᱡᱟᱦᱟᱸ ᱛᱤᱱᱟᱹᱜ ᱟᱵᱚ ᱵᱷᱩᱞ ᱵᱟᱹᱲᱤᱡ ᱵᱚ ᱥᱟᱞᱟ ᱵᱟᱪᱷᱟᱣ ᱟᱠᱟᱫ, ᱚᱱᱟᱜᱮ ᱥᱟᱱᱟᱢ ᱠᱚ ᱥᱟᱢᱟᱝ ᱨᱮ ᱥᱚᱫᱚᱨ ᱟᱨ ᱩᱱᱠᱤᱱ ᱛᱟᱞᱟᱨᱮ ᱠᱷᱟᱹᱣ ᱠᱷᱟᱢᱵᱟ ᱱᱮᱭᱟᱣ ᱨᱚᱯᱚᱲ ᱨᱟᱪᱟᱜ ᱨᱟᱯᱟᱪᱟᱜ ᱪᱟᱵᱟ ᱞᱟᱹᱜᱤᱫ ᱛᱮᱦᱮᱧ ᱫᱚ ᱥᱟᱱᱟᱢ ᱠᱚ ᱥᱟᱢᱟᱝ ᱨᱮᱧ ᱥᱚᱫᱚᱨ ᱟᱠᱟᱱᱟ᱾ ᱛᱚᱵᱮ ᱱᱚᱰᱮ ᱥᱟᱱᱛᱟᱲᱤ ᱵᱩᱨᱩ ᱵᱚᱭᱦᱟ ᱛᱟᱹᱠᱤᱱᱟᱜ ᱤᱭᱩᱴᱩᱵᱽ ᱪᱮᱱᱮᱞ ᱨᱮᱱᱟᱜ ᱡᱟᱦᱟᱸ ᱵᱷᱤᱰᱤᱭᱳ ᱵᱚᱱ ᱧᱮᱞ ᱟᱠᱟᱫ, ᱡᱟᱦᱟᱸ ᱫᱚ ᱥᱳ ᱠᱚᱞᱰ ᱥᱟᱶᱛᱟ ᱥᱩᱥᱟᱹᱨᱤᱭᱟᱹ ᱧᱩᱛᱩᱢ ᱛᱮ ᱵᱷᱤᱰᱤᱭᱳ ᱠᱤᱱ ᱵᱮᱱᱟᱣ ᱟᱠᱟᱫ, ᱥᱟᱱᱟᱢ ᱠᱚᱜᱮ ᱵᱚ ᱟᱸᱡᱚᱢ ᱟᱠᱟᱫ ᱟᱨ ᱵᱚ ᱧᱮᱞ ᱟᱠᱟᱫ ᱵᱮᱥ ᱴᱷᱤᱠ᱾ ᱛᱚᱵᱮ ᱱᱚᱣᱟ ᱨᱮ ᱟᱹᱰᱤ ᱞᱮᱠᱟᱱ ᱠᱟᱛᱷᱟ ᱩᱠᱩ ᱫᱚᱦᱚ ᱟᱠᱟᱱᱟ, ᱡᱟᱦᱟᱸ ᱫᱚ ᱥᱚᱢᱟᱱ ᱢᱚᱱᱮᱛᱮ, ᱥᱚᱢᱟᱱ ᱩᱭᱦᱟᱹᱨ ᱛᱮ ᱵᱟᱝ ᱵᱚ ᱯᱷᱮᱰᱮᱫ ᱯᱷᱤᱫᱽᱨᱤ ᱯᱟᱱᱛᱮ ᱥᱟᱞᱟ ᱵᱟᱪᱷᱟᱣ ᱟᱠᱟᱫ᱾ ᱡᱟᱦᱟᱸ ᱫᱚ ᱱᱤᱛᱚᱜ ᱟᱯᱟᱱ ᱟᱹᱯᱤᱱ ᱡᱮ ᱡᱟᱦᱟᱨ ᱨᱟᱭ ᱟᱨ ᱡᱮ ᱡᱟᱦᱟᱨ ᱩᱭᱦᱟᱹᱨ ᱱᱤᱛᱚᱜ ᱵᱟᱨ ᱯᱚᱫ ᱠᱚᱢᱮᱱᱴ ᱠᱟᱛᱮ ᱵᱚ ᱥᱚᱫᱚᱨ ᱥᱟᱢᱟᱝᱮᱜᱼᱟ᱾ ᱚᱠᱚᱭ ᱠᱚᱪᱚ ᱥᱟᱱᱛᱟᱲᱤ ᱵᱨᱚ ᱵᱚᱭᱦᱟ ᱛᱟᱹᱠᱤᱱ ᱥᱟᱨᱦᱟᱣ ᱟᱨ ᱚᱠᱚᱭ ᱠᱚᱪᱚ ᱟᱠᱚᱴ ᱫᱟᱢᱟᱱ ᱨᱮ ᱢᱮᱱᱟᱜ ᱟᱠᱟᱫ ᱵᱚᱱᱟ᱾ ᱚᱱᱟᱛᱮ ᱡᱚᱛᱚ ᱦᱚᱲ ᱢᱤᱫ ᱟᱨ ᱥᱚᱢᱟᱱ ᱛᱮ ᱵᱟᱝ ᱵᱚ ᱩᱭᱦᱟᱹᱨ ᱟᱠᱟᱫ ᱠᱷᱟᱹᱛᱤᱨ ᱛᱮᱜᱮ ᱱᱤᱛᱚᱜ ᱟᱵᱚ ᱥᱚᱢᱟᱡᱽ ᱥᱟᱶᱛᱟ ᱨᱮᱫᱚ ᱱᱚᱝᱠᱟ ᱛᱟᱭᱚᱢ ᱟᱨ ᱞᱤᱪᱟᱹᱲ ᱨᱮ ᱢᱮᱱᱟᱜ ᱟᱠᱟᱫ ᱵᱚᱱᱟ᱾ ᱛᱮᱦᱮᱧ ᱚᱠᱚᱭ ᱱᱟᱯᱟᱭ ᱠᱚ ᱩᱭᱦᱟᱹᱨ ᱟᱠᱟᱫ, ᱵᱮᱥ ᱠᱚ ᱩᱭᱦᱟᱹᱨ ᱟᱠᱟᱫ, ᱩᱱᱠᱩ ᱫᱚ ᱢᱟᱲᱟᱝ ᱥᱮᱫ ᱨᱮ ᱢᱮᱱᱟᱜ ᱟᱠᱟᱫ ᱠᱚᱣᱟ, ᱟᱨ ᱡᱟᱦᱟᱸᱭ ᱠᱚ ᱵᱟᱹᱲᱤᱡ ᱠᱚ ᱩᱭᱦᱟᱹᱨ ᱟᱠᱟᱫ, ᱠᱷᱟᱨᱟᱯ ᱠᱚ ᱩᱭᱦᱟᱹᱨ ᱟᱠᱟᱫ, ᱩᱱᱠᱩ ᱫᱚ ᱛᱟᱭᱚᱢ ᱨᱮ ᱢᱮᱱᱟᱜ ᱟᱠᱟᱫ ᱠᱚᱣᱟ᱾ ᱢᱮᱱᱠᱷᱟᱱ ᱢᱟᱲᱟᱝ ᱨᱤᱱᱤᱡ ᱵᱚᱭᱦᱟ ᱩᱭᱦᱟᱹᱨ ᱛᱟᱨᱟᱭᱮᱫᱼᱟᱭ, ᱛᱟᱭᱚᱢ ᱟᱠᱟᱱᱟ ᱡᱟᱦᱟᱸᱭ, ᱵᱟᱹᱲᱤᱡ ᱮ ᱩᱭᱦᱟᱹᱨᱮᱫᱼᱟ ᱡᱟᱦᱟᱸᱭ, ᱩᱱᱤ ᱦᱚᱸ ᱤᱧᱤᱡ ᱵᱚᱭᱦᱟ ᱠᱟᱱ ᱜᱮᱭᱟ᱾ ᱩᱱᱤ ᱵᱩᱡᱷᱟᱹᱣᱮᱭᱟ, ᱩᱭᱦᱟᱹᱨ ᱦᱚᱪᱚᱭᱮᱭᱟᱹᱧ ᱟᱨᱤᱧ ᱥᱩᱛᱩᱜ ᱛᱟᱨᱟᱭᱮᱭᱟ, ᱡᱟᱦᱟᱸ ᱫᱚ ᱤᱧ ᱥᱟᱶ ᱛᱮᱜᱮ ᱢᱟᱲᱟᱝ ᱥᱮᱫ ᱤᱧ ᱞᱟᱦᱟ ᱦᱚᱪᱚᱭᱮᱭᱟ᱾ ᱛᱚᱵᱮ ᱡᱟᱦᱟᱸᱭ ᱢᱟᱲᱟᱝ ᱟᱠᱟᱱᱟ ᱩᱱᱤ ᱦᱚᱸ ᱛᱟᱭᱚᱢᱚᱜ ᱠᱟᱱᱟ, ᱡᱟᱦᱟᱸ ᱤᱫᱤ ᱠᱟᱛᱮ ᱡᱟᱦᱟᱸᱭ ᱵᱟᱭ ᱩᱭᱦᱟᱹᱨᱮᱜᱼᱟ, ᱡᱟᱦᱟᱸᱭ ᱛᱟᱭᱚᱢ ᱟᱠᱟᱱᱟ, ᱩᱱᱤ ᱥᱩᱢᱡᱷᱟᱹᱣ ᱵᱩᱡᱷᱟᱹᱣ ᱛᱮ ᱚᱠᱛᱚ ᱞᱟᱜᱟᱜ ᱠᱟᱱᱟ ᱟᱨ ᱩᱱᱤ ᱟᱹᱭᱩᱨ ᱥᱩᱛᱩᱜ ᱤᱫᱤ ᱠᱟᱛᱮ ᱴᱟᱭᱤᱢ ᱞᱟᱜᱟᱜ ᱠᱟᱱᱟ, ᱡᱟᱦᱟᱸ ᱫᱚ ᱢᱟᱲᱟᱝ ᱥᱮᱫ ᱵᱟᱵᱚ ᱥᱮᱱ ᱫᱟᱲᱮᱭᱟᱜ ᱠᱟᱱᱟ᱾ ᱚᱱᱮ ᱚᱱᱟ ᱤᱫᱤ ᱠᱟᱛᱮ ᱜᱮ ᱱᱤᱛᱚᱜ ᱟᱵᱚ ᱛᱟᱭᱚᱢ ᱨᱮ ᱟᱨ ᱚᱱᱠᱟ ᱛᱟᱨᱟᱞ ᱵᱟᱥᱟᱞ ᱛᱟᱦᱮᱸ ᱵᱮᱲᱟ ᱨᱮ, ᱡᱟᱦᱟᱸ ᱫᱚ ᱥᱚᱢᱟᱱ ᱩᱭᱦᱟᱹᱨ ᱥᱚᱢᱟᱱ ᱵᱤᱪᱟᱹᱨ ᱵᱟᱹᱱᱩᱜ ᱟᱠᱟᱫ ᱛᱟᱵᱚᱱᱟ᱾ ᱛᱚᱵᱮ ᱥᱟᱱᱛᱟᱲᱤ ᱵᱨᱚ ᱵᱚᱭᱦᱟ ᱛᱟᱹᱠᱤᱱᱟᱜ ᱵᱷᱤᱰᱤᱭᱳ ᱧᱮᱞ ᱵᱟᱲᱟ ᱠᱟᱛᱮ ᱟᱹᱰᱤ ᱟᱭᱢᱟ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱜᱚᱢᱠᱮ ᱠᱚᱣᱟᱜ ᱠᱩᱠᱞᱤ ᱨᱟᱠᱟᱵ ᱠᱟᱱᱟ ᱡᱮ ᱵᱚᱭᱦᱟ ᱛᱟᱞᱟᱨᱮ ᱱᱚᱝᱠᱟ ᱥᱚ ᱥᱤᱬᱤᱡ ᱥᱟᱹᱜᱟᱹᱭ ᱪᱤᱠᱟᱹᱛᱮ ᱢᱮᱱ ᱫᱟᱲᱮᱭᱟᱜᱼᱟᱭ ᱟᱹᱫᱤᱢ ᱱᱤᱭᱩᱡᱽ ᱡᱟᱦᱟᱸᱭ ᱠᱤᱱ ᱠᱚᱵᱷᱟᱨ ᱟᱠᱟᱫ ᱜᱚᱢᱠᱮ ᱛᱟᱹᱠᱤᱱ᱾ ᱛᱚᱵᱮ ᱚᱱᱟᱨᱮ ᱤᱧ ᱫᱚ ᱱᱚᱣᱟ ᱠᱟᱛᱷᱟᱧ ᱢᱮᱱᱟ ᱠᱷᱟᱴᱚ ᱢᱚᱪᱟᱛᱮ ᱡᱮ ᱟᱹᱫᱤᱢ ᱱᱤᱭᱩᱡᱽ ᱵᱚᱭᱦᱟ ᱛᱟᱹᱠᱤᱱ ᱦᱚᱸ ᱱᱚᱣᱟ ᱫᱚ ᱵᱟᱹᱠᱤᱱ ᱢᱮᱱ ᱟᱠᱟᱫᱼᱟ ᱡᱮ ᱟᱵᱚ ᱠᱚ ᱥᱟᱶ ᱥᱟᱶᱛᱮ ᱮᱴᱟᱜ ᱫᱤᱠᱩ ᱡᱟᱹᱛ ᱨᱮᱦᱚᱸ ᱱᱚᱣᱟ ᱥᱤᱬᱤᱡ ᱥᱟᱹᱜᱟᱹᱭ ᱵᱮᱱᱟᱜᱼᱟ ᱢᱮᱱᱛᱮ ᱱᱚᱣᱟ ᱠᱟᱛᱷᱟ ᱫᱚ ᱵᱟᱹᱠᱤᱱ ᱢᱮᱱ ᱟᱠᱟᱫᱼᱟ᱾ ᱢᱮᱱᱠᱷᱟᱱ ᱟᱹᱰᱤ ᱟᱭᱢᱟ ᱜᱚᱢᱠᱮ ᱠᱚ ᱟᱨ ᱵᱚᱭᱦᱟ ᱢᱤᱥᱨᱟ ᱠᱚᱣᱟᱜ ᱠᱩᱠᱞᱤ ᱨᱟᱠᱟᱵ ᱠᱟᱱᱟ ᱡᱮ ᱟᱵᱚ ᱛᱟᱞᱟ ᱨᱮᱜᱮ ᱵᱚᱭᱦᱟ ᱥᱟᱹᱜᱟᱹᱭ ᱫᱚ ᱢᱮᱱᱟᱜᱼᱟ ᱪᱮ ᱫᱤᱠᱩ ᱪᱷᱟᱹᱛᱤᱠ ᱛᱟᱞᱟ ᱨᱮᱫᱚ ᱵᱚᱭᱦᱟ ᱢᱤᱥᱨᱟ ᱥᱟᱹᱜᱟᱹᱭ ᱫᱚ ᱵᱟᱹᱱᱩᱜ ᱟᱠᱟᱫᱼᱟ᱾ ᱛᱚᱵᱮ ᱱᱚᱣᱟ ᱟᱨᱦᱚᱸ ᱱᱚᱰᱮᱧ ᱢᱮᱱ ᱛᱚᱨᱟ ᱠᱟᱜᱼᱟ, ᱡᱟᱦᱟᱸ ᱫᱚ ᱟᱹᱫᱤᱢ ᱱᱤᱭᱩᱡᱽ ᱵᱚᱭᱦᱟ ᱛᱟᱹᱠᱤᱱ ᱫᱚ ᱱᱚᱣᱟ ᱠᱤᱱ ᱢᱮᱱ ᱟᱠᱟᱫᱼᱟ, ᱥᱟᱱᱛᱟᱲ ᱥᱟᱶᱛᱟ ᱛᱟᱞᱟᱨᱮ ᱵᱚᱭᱦᱟ ᱢᱤᱥᱨᱟ ᱛᱟᱞᱟᱨᱮ ᱪᱮ ᱪᱮᱛᱟᱱ ᱨᱮ ᱥᱚ ᱥᱤᱬᱤᱡ ᱥᱟᱹᱜᱟᱹᱭ ᱛᱚᱯᱚᱞ ᱩᱥᱟᱹᱨᱟᱜᱼᱟ᱾ ᱢᱮᱱᱠᱷᱟᱱ ᱩᱱᱠᱤᱱ ᱫᱚ ᱮᱴᱟᱜ ᱡᱟᱹᱛ ᱨᱮᱱᱟᱜ ᱠᱟᱛᱷᱟ ᱫᱚ ᱵᱟᱝᱠᱤᱱ ᱢᱮᱱ ᱟᱠᱟᱫᱼᱟ, ᱢᱮᱱᱠᱷᱟᱱ ᱟᱵᱚ ᱥᱟᱱᱛᱟᱲ ᱥᱟᱶᱛᱟ ᱵᱷᱤᱛᱤᱨ ᱨᱮᱱᱟᱜ ᱠᱟᱛᱷᱟ ᱜᱮᱠᱤᱱ ᱥᱚᱫᱚᱨ ᱥᱟᱢᱟᱝ ᱟᱠᱟᱫᱼᱟ, ᱡᱟᱦᱟᱸ ᱫᱚ ᱡᱚᱛᱚ ᱦᱚᱲᱟᱜ ᱞᱩᱛᱩᱨ ᱛᱮᱵᱚ ᱟᱸᱡᱚᱢ ᱟᱠᱟᱫᱼᱟ ᱟᱨ ᱵᱷᱤᱰᱤᱭᱳ ᱵᱚ ᱧᱮᱞ ᱟᱠᱟᱫᱼᱟ᱾ ᱛᱚᱵᱮ ᱥᱟᱱᱟᱢ ᱠᱚ ᱩᱭᱦᱟᱹᱨ ᱟᱨ ᱪᱤᱱᱛᱟᱹ ᱨᱮ ᱢᱮᱱᱟᱜ ᱟᱠᱟᱫ ᱵᱚᱱᱟ, ᱢᱮᱱᱠᱷᱟᱱ ᱪᱤᱠᱟᱹᱛᱮ ᱥᱚᱢᱵᱷᱚᱵᱟ ᱟᱨ ᱪᱤᱠᱟᱹᱛᱮ ᱥᱟᱹᱨᱤᱭᱟ? ᱢᱮᱱᱠᱷᱟᱱ ᱱᱚᱣᱟ ᱠᱟᱛᱷᱟ ᱪᱤᱠᱟᱹᱛᱮ ᱟᱹᱠᱤᱱᱟᱜ ᱢᱚᱪᱟ ᱠᱷᱚᱱ ᱠᱤᱱ ᱚᱰᱚᱠ ᱫᱟᱲᱮᱭᱟᱜᱼᱟ, ᱪᱤᱠᱟᱹ ᱛᱮᱠᱤᱱ ᱢᱮᱱ ᱫᱟᱲᱮᱭᱟᱜᱼᱟ? ᱟᱹᱰᱤ ᱟᱭᱢᱟ ᱜᱚᱢᱠᱮ ᱠᱚᱣᱟᱜ, ᱟᱹᱰᱤ ᱟᱭᱢᱟ ᱦᱩᱰᱤᱧ ᱢᱟᱨᱟᱝ ᱵᱚᱭᱦᱟ ᱢᱤᱥᱤ ᱠᱚᱣᱟᱜ ᱠᱩᱠᱞᱤ ᱨᱟᱠᱟᱵ ᱠᱟᱱᱟ ᱞᱮᱛᱟᱲ ᱜᱮ, ᱥᱟᱨᱟ ᱠᱷᱟᱱ ᱜᱮ᱾ ᱛᱚᱵᱮ ᱤᱧ ᱫᱚ ᱱᱚᱣᱟ ᱜᱤᱧ ᱢᱮᱱᱟ, ᱛᱚᱵᱮ ᱟᱹᱫᱤᱢ ᱱᱤᱭᱩᱡᱽ ᱵᱚᱭᱦᱟ ᱛᱟᱹᱠᱤᱱ ᱡᱟᱦᱟᱸ ᱠᱟᱛᱷᱟ ᱠᱤᱱ ᱢᱮᱱ ᱟᱠᱟᱫᱼᱟ, ᱚᱱᱟ ᱫᱚ ᱥᱟᱹᱨᱤ ᱜᱮᱭᱟ, ᱡᱚᱛᱷᱟᱛ ᱜᱮᱭᱟ ᱟᱨ ᱢᱟᱱᱟᱣ ᱛᱮ ᱦᱩᱭᱩᱜᱼᱟ᱾ ᱪᱤᱠᱟᱹᱛᱮ? ᱢᱟᱲᱟᱝ ᱵᱟᱵᱚ ᱵᱟᱲᱟᱭ ᱛᱟᱦᱮᱸᱫ ᱡᱮ ᱚᱠᱟ ᱯᱚᱨᱚᱵᱽ ᱫᱚ ᱟᱵᱚᱣᱟᱜ ᱠᱟᱱᱟ, ᱡᱟᱦᱟᱸ ᱫᱚ ᱨᱟᱹᱠᱷᱤ ᱛᱚᱞ ᱫᱚ ᱟᱵᱚᱣᱟᱜ ᱠᱟᱱᱟ ᱡᱮ ᱵᱟᱝ ᱠᱟᱱᱟ, ᱵᱟᱵᱚ ᱵᱟᱲᱟᱭ ᱛᱟᱦᱮᱸᱫ᱾ ᱢᱮᱱᱠᱷᱟᱱ ᱱᱤᱛᱚᱜ ᱟᱹᱰᱤ ᱟᱭᱢᱟ ᱥᱩᱥᱟᱹᱨᱤᱭᱟᱹ, ᱟᱹᱭᱩᱨᱤᱭᱟᱹ, ᱫᱚᱨᱚᱫᱤᱭᱟᱹ ᱥᱟᱱᱟᱢ ᱠᱚᱜᱮ ᱠᱚ ᱞᱟᱹᱭᱮᱫ ᱛᱟᱵᱚᱱᱟ ᱟᱨ ᱠᱚ ᱵᱟᱲᱟᱭ ᱦᱚᱪᱚᱭᱮᱫ ᱵᱚᱱᱟ ᱡᱮ ᱱᱚᱣᱟ ᱫᱚ ᱟᱵᱚᱣᱟᱜ ᱫᱚ ᱵᱟᱝ ᱠᱟᱱᱟ᱾ ᱢᱮᱱᱠᱷᱟᱱ ᱱᱤᱛᱚᱜ ᱟᱵᱚ ᱦᱚᱸ ᱵᱟᱲᱟᱭ ᱫᱚᱨᱠᱟᱨ ᱠᱟᱱᱟ ᱡᱮ ᱱᱤᱛᱚᱜ ᱫᱚ ᱵᱟᱝ ᱠᱟᱱᱟ, ᱟᱨ ᱚᱱᱟ ᱫᱚ ᱵᱟᱝ ᱵᱚ ᱟᱯᱱᱟᱨᱟ᱾ ᱡᱩᱫᱤ ᱵᱚ ᱢᱟᱱᱟᱣ ᱞᱮᱫ ᱜᱮᱭᱟ, ᱢᱮᱱᱠᱷᱟᱱ ᱦᱤᱡᱩᱜ ᱠᱟᱱ ᱫᱤᱱ ᱠᱷᱚᱱ ᱫᱚ ᱟᱨ ᱱᱚᱣᱟ ᱵᱟᱵᱚ ᱢᱟᱱᱟᱣᱟ ᱟᱨ ᱟᱵᱚ ᱠᱷᱚᱱ ᱵᱚ ᱥᱟᱦᱟ ᱥᱟᱺᱜᱤᱧ ᱠᱟᱜᱼᱟ, ᱦᱤᱲᱤᱧ ᱥᱟᱹᱨᱤ ᱠᱟᱜᱼᱟ, ᱥᱟᱦᱟ ᱜᱤᱰᱤ ᱠᱟᱜᱼᱟ ᱢᱮᱱᱛᱮ ᱥᱟᱱᱟᱢ ᱠᱚᱵᱚ ᱩᱭᱦᱟᱹᱨᱟ ᱢᱮᱱᱛᱮ ᱤᱧ ᱥᱮᱫ ᱠᱷᱚᱱ ᱡᱚᱦᱟᱨ ᱡᱚᱦᱟᱨ ᱠᱟᱛᱮ ᱥᱟᱱᱟᱢ ᱠᱚᱴᱷᱮᱱ ᱟᱸᱥ ᱟᱨ ᱱᱮᱦᱚᱨ᱾ ᱛᱚᱵᱮ ᱱᱚᱜᱼᱚᱭ ᱢᱮᱱ ᱠᱮᱫ ᱡᱮ ᱪᱮᱫ ᱞᱮᱠᱟᱨᱮ, ᱚᱠᱟ ᱞᱮᱠᱟᱛᱮ ᱥᱚᱢᱵᱷᱚᱵᱟ ᱵᱚᱭᱦᱟ ᱢᱤᱥᱨᱟ ᱛᱟᱞᱟᱨᱮ ᱥᱚᱥᱱᱤᱡ ᱥᱟᱹᱜᱟᱹᱭ ᱛᱚᱯᱚᱞ ᱩᱥᱟᱹᱨᱟ᱾ ᱛᱚᱵᱮ ᱱᱤᱛᱚᱜ ᱥᱟᱱᱟᱢ ᱠᱚ ᱩᱭᱦᱟᱹᱨ ᱫᱚᱨᱠᱟᱨ ᱠᱟᱱᱟ ᱟᱨ ᱵᱟᱲᱟᱭ ᱫᱚᱨᱠᱟᱨ ᱠᱟᱱᱟ ᱡᱮ ᱟᱵᱚᱣᱟᱜ ᱥᱟᱶᱛᱟ ᱥᱚᱢᱟᱡᱽ ᱟᱨ ᱫᱤᱠᱩ ᱠᱚᱣᱟᱜ ᱥᱟᱶᱛᱟ ᱥᱚᱢᱟᱡᱽ ᱥᱟᱞᱟᱜ ᱛᱩᱞᱩᱡ ᱥᱚᱢᱟᱱ ᱟᱨ ᱵᱟᱨᱟᱵᱟᱨᱤ ᱞᱮᱠᱷᱟᱱ ᱟᱹᱰᱤᱜᱟᱱ, ᱟᱹᱰᱤᱜᱮ ᱠᱷᱟᱨᱟᱯᱟ, ᱟᱹᱰᱤᱜᱮ ᱵᱟᱹᱲᱤᱡᱼᱟ ᱟᱵᱚ ᱞᱟᱹᱜᱤᱫ ᱥᱟᱶᱛᱮ ᱟᱵᱚ ᱥᱟᱶᱛᱟ ᱥᱚᱢᱟᱡᱽ ᱞᱟᱹᱜᱤᱫ᱾ ᱛᱚᱵᱮ ᱥᱟᱱᱟᱢ ᱠᱚ ᱩᱭᱦᱟᱹᱨ ᱯᱮ ᱟᱨ ᱵᱤᱪᱟᱹᱨ ᱯᱮ ᱛᱟᱵᱚᱱ᱾ ᱛᱮᱦᱮᱧ ᱥᱟᱱᱟᱢ ᱠᱚᱜᱮ ᱯᱮ ᱩᱭᱦᱟᱹᱨᱮᱫ ᱛᱟᱵᱚᱱᱟ ᱟᱨ ᱵᱤᱪᱟᱹᱨᱮᱫ ᱛᱟᱵᱚᱱᱟ ᱟᱨ ᱵᱟᱨ ᱯᱚᱫ ᱠᱚᱢᱮᱱᱴ ᱠᱟᱛᱮ ᱯᱮ ᱢᱮᱱᱮᱫ ᱛᱟᱵᱚᱱᱟ ᱡᱮ ᱟᱵᱚ ᱠᱚ ᱛᱟᱞᱟ ᱨᱮᱜᱮ ᱵᱚᱭᱦᱟ ᱢᱤᱥᱨᱟ ᱥᱟᱹᱜᱟᱹᱭ ᱫᱚ ᱢᱮᱱᱟᱜᱼᱟ ᱟᱨ ᱫᱤᱠᱩ ᱪᱷᱟᱹᱛᱤᱠ ᱛᱟᱞᱟ ᱨᱮᱫᱚ ᱵᱚᱭᱦᱟ ᱢᱤᱥᱨᱟ ᱥᱟᱹᱜᱟᱹᱭ ᱵᱟᱹᱱᱩᱜᱼᱟ᱾ ᱱᱚᱣᱟ ᱠᱟᱛᱷᱟ ᱠᱩᱠᱞᱤ ᱨᱟᱠᱟᱵ ᱠᱟᱱᱟ᱾ ᱛᱚᱵᱮ ᱟᱯᱮ ᱞᱮᱛᱟᱲ ᱟᱨ ᱥᱟᱨᱟ ᱠᱟᱱᱟ ᱩᱭᱦᱟᱹᱨ ᱟᱠᱟᱫ ᱛᱟᱦᱮᱱ ᱯᱮ ᱛᱟᱵᱚᱱ, ᱟᱵᱚᱣᱟᱜ ᱥᱟᱶᱛᱟ ᱥᱚᱢᱟᱡᱽ ᱟᱨ ᱫᱤᱠᱩ ᱠᱚᱣᱟᱜ ᱥᱟᱶᱛᱟ ᱥᱚᱢᱟᱡᱽ ᱥᱚᱢᱟᱱ ᱵᱟᱨᱟᱵᱟᱨᱤ ᱵᱟᱹᱱᱩᱜ ᱟᱠᱟᱫ ᱛᱟᱵᱚᱱᱟ᱾ ᱡᱟᱦᱟᱸ ᱞᱮᱠᱟ ᱟᱵᱚ ᱫᱚ ᱦᱟᱛᱚᱢ ᱦᱚᱯᱚᱱ ᱮᱨᱟ ᱪᱮ ᱢᱟᱢᱚ ᱦᱚᱯᱚᱱ ᱮᱨᱟ ᱥᱟᱞᱟᱜ ᱦᱚᱸ ᱵᱟᱝ ᱵᱚ ᱵᱟᱯᱞᱟᱜ ᱠᱟᱱᱟ, ᱢᱮᱱᱠᱷᱟᱱ ᱫᱤᱠᱩ ᱪᱷᱟᱹᱛᱤᱠ ᱠᱚᱫᱚ ᱢᱟᱢᱚ ᱦᱚᱯᱚᱱ ᱮᱨᱟ ᱥᱟᱞᱟᱜ ᱦᱚᱸᱠᱚ ᱵᱟᱯᱞᱟᱜ ᱠᱟᱱᱟ, ᱦᱟᱛᱚᱢ ᱦᱚᱯᱚᱱ ᱮᱨᱟ ᱥᱟᱞᱟᱜ ᱦᱚᱸᱠᱚ ᱵᱟᱯᱞᱟᱜ ᱠᱟᱱᱟ᱾ ᱮᱱᱠᱷᱟᱱ ᱪᱮᱫ ᱩᱱᱠᱩ ᱞᱮᱠᱟ ᱟᱵᱚ ᱦᱚᱸᱵᱚ ᱠᱟᱹᱢᱤᱭᱟ? ᱟᱠᱚ ᱦᱚᱸᱛᱚ ᱵᱟᱨ ᱠᱟᱴᱟ ᱵᱟᱨ ᱛᱤ, ᱟᱵᱚ ᱞᱮᱠᱟᱜᱮ ᱢᱮᱫ ᱢᱩᱴᱷᱟᱹᱱ ᱢᱚᱦᱚᱨ, ᱡᱚᱛᱚ ᱦᱚᱲᱟᱜ ᱟᱠᱚᱣᱟᱜ ᱟᱵᱚᱣᱟᱜ ᱥᱚᱢᱟᱱ ᱜᱮᱭᱟ, ᱢᱮᱱᱠᱷᱟᱱ ᱥᱟᱶᱛᱟ ᱥᱚᱢᱟᱡᱽ ᱟᱞᱟᱜᱽ ᱜᱮᱭᱟ, ᱵᱷᱮᱜᱟᱨ ᱜᱮᱭᱟ, ᱵᱷᱤᱱᱟᱹ ᱜᱮ ᱛᱟᱵᱚᱱ᱾ ᱚᱱᱟᱛᱮ ᱫᱤᱠᱩ ᱪᱷᱟᱹᱛᱤᱠ ᱥᱟᱞᱟᱜ ᱥᱟᱶ ᱟᱨ ᱥᱚᱢᱟᱱ ᱛᱮ ᱥᱮᱱ ᱞᱮᱱᱠᱷᱟᱱ ᱟᱵᱚ ᱞᱟᱹᱜᱤᱫ ᱵᱟᱹᱲᱤᱡ, ᱟᱵᱚ ᱥᱟᱶᱛᱟ ᱥᱚᱢᱟᱡᱽ ᱞᱟᱹᱜᱤᱫ ᱵᱟᱹᱲᱤᱡ᱾ ᱚᱱᱟᱛᱮ ᱫᱤᱠᱩ ᱪᱷᱟᱹᱛᱤᱠ ᱨᱮ ᱱᱚᱣᱟ ᱦᱩᱭᱩᱜ ᱠᱟᱱᱟ ᱡᱚᱠᱷᱚᱱ, ᱨᱟᱹᱠᱷᱤ ᱯᱚᱨᱚᱵᱽ ᱦᱚᱸ ᱟᱠᱚᱣᱟᱜ ᱠᱟᱱᱟ ᱡᱚᱠᱷᱚᱱ, ᱮᱱᱠᱷᱟᱱ ᱟᱵᱚᱣᱟᱜ ᱡᱩᱫᱤ ᱵᱟᱝ ᱠᱟᱱᱟ, ᱮᱱᱠᱷᱟᱱ ᱟᱵᱚ ᱟᱯᱱᱟᱨ ᱵᱚ ᱪᱮᱫᱟᱜ? ᱟᱠᱚ ᱡᱟᱦᱟᱸ ᱞᱮᱠᱟ ᱵᱟᱯᱞᱟᱜ ᱠᱟᱱᱟ ᱠᱚ, ᱟᱵᱚ ᱵᱟᱯᱞᱟᱜ ᱵᱚ ᱪᱮᱫᱟᱜ? ᱢᱤᱫᱴᱟᱝ ᱢᱤᱥᱨᱟ ᱦᱚᱸ ᱛᱮᱦᱮᱧ ᱡᱩᱫᱤ ᱟᱠᱚ ᱮᱨᱟ ᱨᱩᱯ ᱛᱮᱠᱚ ᱟᱛᱟᱝ ᱫᱟᱨᱟᱢᱮ ᱠᱟᱱᱟ, ᱢᱮᱱᱠᱷᱟᱱ ᱟᱵᱚᱣᱟᱜ ᱥᱟᱶᱛᱟ ᱨᱮᱫᱚ ᱟᱵᱚᱭᱤᱡ ᱢᱤᱥᱨᱟ, ᱡᱟᱦᱟᱸ ᱫᱚ ᱦᱟᱛᱚᱢ ᱟᱨ ᱢᱟᱢᱚ ᱦᱚᱯᱚᱱ ᱮᱨᱟ, ᱟᱵᱚᱭᱤᱡ ᱮᱨᱟ ᱨᱩᱯ ᱛᱮᱫᱚ ᱵᱟᱝ ᱵᱚ ᱟᱯᱱᱟᱨᱮᱭᱟ᱾ ᱟᱨ ᱟᱯᱱᱟᱨ ᱞᱮᱠᱷᱟᱱ ᱵᱚ ᱟᱵᱚᱣᱟᱜ ᱥᱚᱢᱟᱡᱽ ᱥᱟᱶᱛᱟ ᱥᱤᱬᱤᱡᱚᱜᱼᱟ, ᱡᱟᱦᱟᱸᱛᱮ ᱱᱤᱛᱚᱜ ᱟᱵᱚᱣᱟᱜ ᱨᱟᱹᱠᱷᱤ ᱤᱫᱤ ᱠᱟᱛᱮ ᱱᱤᱛᱚᱜ ᱟᱵᱚ ᱛᱟᱞᱟᱨᱮ ᱥᱚᱸᱥᱨᱤᱡ ᱧᱮᱞᱚᱜᱚᱜ ᱠᱟᱱᱟ᱾ ᱛᱚᱵᱮ ᱱᱚᱣᱟ ᱠᱟᱛᱷᱟ ᱱᱚᱰᱮ ᱯᱩᱥᱴᱟᱹᱣ ᱟᱸᱡᱚᱢ ᱠᱟᱜ ᱯᱮ ᱟᱨ ᱯᱮ ᱵᱟᱲᱟᱭ ᱠᱮᱫ ᱛᱟᱵᱚᱱ ᱡᱮ ᱥᱟᱹᱨᱤᱜᱮ ᱟᱹᱫᱤᱢ ᱱᱤᱭᱩᱡᱽ ᱵᱚᱭᱦᱟ ᱛᱟᱹᱠᱤᱱ ᱡᱟᱦᱟᱸ ᱠᱟᱛᱷᱟ ᱠᱤᱱ ᱢᱮᱱ ᱟᱠᱟᱫ, ᱚᱱᱟ ᱫᱚ ᱥᱟᱹᱨᱤ ᱜᱮᱭᱟ, ᱵᱷᱟᱹᱜᱤ ᱜᱮᱭᱟ ᱟᱨ ᱢᱟᱱᱟᱣ ᱛᱮ ᱦᱩᱭᱩᱜᱼᱟ᱾ ᱡᱟᱦᱟᱸ ᱫᱚ ᱟᱵᱚ ᱥᱚᱢᱟᱡᱽ ᱥᱟᱶᱛᱟ ᱛᱟᱞᱟᱨᱮ, ᱵᱚᱭᱦᱟ ᱢᱤᱥᱨᱟ ᱛᱟᱞᱟᱨᱮ ᱥᱚᱥᱱᱤᱡ ᱥᱟᱹᱜᱟᱹᱭ ᱛᱚᱯᱚᱞ ᱩᱥᱟᱹᱨᱟ, ᱢᱮᱱᱠᱷᱟᱱ ᱱᱚᱣᱟ ᱫᱚ ᱴᱷᱟᱹᱣᱠᱟᱹ ᱜᱮᱭᱟ ᱟᱨ ᱱᱟᱯᱟᱭ ᱜᱮᱭᱟ᱾ ᱢᱮᱱᱠᱷᱟᱱ ᱱᱚᱣᱟ ᱠᱟᱛᱷᱟ ᱫᱚ ᱵᱟᱝ ᱠᱟᱱᱟ ᱡᱮ ᱛᱮᱦᱮᱧ ᱟᱵᱚᱨᱮᱱ ᱢᱤᱥᱨᱟ ᱥᱟᱞᱟᱜ ᱱᱚᱝᱠᱟ ᱵᱚ ᱵᱟᱹᱲᱤᱡ ᱵᱮᱵᱚᱦᱟᱨ ᱦᱩᱭ ᱟᱠᱟᱱᱟ, ᱚᱱᱟ ᱠᱟᱛᱷᱟ ᱫᱚ ᱵᱟᱝ ᱠᱟᱱᱟ᱾ ᱢᱮᱱᱠᱷᱟᱱ ᱡᱩᱫᱤ ᱫᱤᱠᱩ ᱠᱚᱣᱟᱜ ᱵᱚ ᱟᱯᱱᱟᱨᱟ, ᱫᱤᱠᱩ ᱠᱚᱣᱟᱜ ᱵᱚ ᱫᱩᱞᱟᱹᱲᱟ, ᱫᱤᱠᱩ ᱠᱚᱣᱟᱜ ᱦᱚᱨ ᱰᱟᱦᱟᱨ ᱛᱮᱵᱚ ᱛᱟᱲᱟᱢᱟ, ᱢᱮᱱᱠᱷᱟᱱ ᱟᱵᱚ ᱦᱚᱸ ᱚᱱᱟ ᱞᱮᱠᱟ ᱛᱟᱲᱟᱢ ᱢᱚᱦᱰᱟ ᱦᱚᱛᱮ ᱥᱮᱱᱚᱜ ᱦᱩᱭ ᱟᱵᱚᱱ ᱠᱟᱱᱟ, ᱡᱟᱦᱟᱸ ᱫᱚ ᱦᱟᱛᱚᱢ ᱦᱚᱯᱚᱱ ᱮᱨᱟ, ᱢᱟᱢᱚ ᱦᱚᱯᱚᱱ ᱮᱨᱟ ᱥᱟᱞᱟᱜ ᱥᱟᱹᱜᱟᱹᱭ, ᱡᱟᱦᱟᱸ ᱫᱚ ᱥᱤᱬᱤᱡ ᱥᱟᱹᱜᱟᱹᱭ ᱵᱚ ᱢᱮᱛᱟᱜ ᱠᱟᱱᱟ᱾ ᱛᱚᱵᱮ ᱱᱚᱜᱼᱚ ᱱᱟ ᱤᱫᱤ ᱠᱟᱛᱮ ᱜᱮ ᱥᱟᱱᱟᱢ ᱠᱚ ᱩᱭᱦᱟᱹᱨ ᱟᱨ ᱠᱞᱤᱭᱟᱨ ᱫᱚᱨᱠᱟᱨ ᱠᱟᱱᱟ ᱡᱮ ᱥᱟᱹᱨᱤᱜᱮ ᱟᱨ ᱵᱟᱲᱟᱭ ᱫᱚᱨᱠᱟᱨ ᱠᱟᱱᱟ ᱡᱮ ᱟᱵᱚ ᱛᱟᱞᱟ ᱨᱮᱫᱚ ᱱᱚᱣᱟ ᱫᱚ ᱵᱟᱹᱲᱤᱡ ᱜᱮᱭᱟ, ᱠᱷᱟᱨᱟᱯ ᱜᱮᱭᱟ, ᱮᱱᱠᱷᱟᱱ ᱫᱚ ᱥᱤᱬᱤᱡ ᱦᱚᱸ ᱥᱤᱬᱤᱡ ᱜᱮᱭᱟ᱾ ᱛᱚᱵᱮ ᱱᱩᱠᱤᱱ ᱜᱚᱢᱠᱮ ᱛᱟᱹᱠᱤᱱ ᱡᱟᱦᱟᱸᱭ ᱟᱹᱫᱤᱢ ᱱᱤᱭᱩᱡᱽ ᱵᱚᱭᱦᱟ ᱛᱟᱹᱠᱤᱱ ᱡᱟᱦᱟᱸ ᱠᱤᱱ ᱞᱟᱹᱭ ᱟᱠᱟᱫ, ᱚᱱᱟ ᱞᱟᱹᱭ ᱞᱟᱹᱜᱤᱫ ᱛᱮ, ᱚᱱᱟ ᱥᱚᱫᱚᱨ ᱥᱟᱢᱟᱝ ᱞᱟᱹᱜᱤᱫ ᱛᱮ ᱥᱟᱭ ᱥᱟᱭ ᱡᱚᱦᱟᱨ ᱟᱨ ᱥᱟᱨᱦᱟᱣ ᱡᱮ ᱱᱚᱣᱟ ᱠᱟᱛᱷᱟ ᱠᱤᱱ ᱥᱚᱫᱚᱨ ᱥᱟᱢᱟᱝ ᱠᱮᱫ ᱛᱮ ᱱᱤᱛᱚᱜ ᱟᱹᱰᱤᱜᱟᱱ ᱥᱩᱥᱟᱹᱨ ᱥᱩᱫᱷᱟᱹᱨ ᱦᱩᱭᱩᱜ ᱠᱟᱱ ᱛᱟᱵᱚᱱᱟ᱾ ᱛᱚᱵᱮ ᱥᱟᱱᱛᱟᱲᱤ ᱵᱚᱨᱚ ᱵᱚᱭᱦᱟ ᱛᱟᱹᱠᱤᱱ, ᱥᱟᱱᱛᱟᱲᱤ ᱵᱚᱨᱚ ᱵᱚᱭᱦᱟ ᱛᱟᱹᱠᱤᱱ ᱦᱚᱸ ᱵᱟᱹᱲᱤᱡ ᱫᱚ ᱵᱟᱹᱠᱤᱱ ᱢᱮᱱ ᱟᱠᱟᱫᱼᱟ, ᱡᱟᱦᱟᱸ ᱫᱚ ᱛᱮᱦᱮᱧ ᱟᱹᱰᱤ ᱞᱮᱠᱟᱱ ᱠᱟᱛᱷᱟ ᱠᱤᱱ ᱥᱚᱫᱚᱨ ᱥᱟᱢᱟᱝ ᱟᱠᱟᱫ ᱨᱮᱦᱚᱸ, ᱛᱚᱵᱮ ᱥᱟᱨᱦᱟᱣ ᱟᱛᱮᱞᱤᱧ ᱡᱚᱦᱟᱨ ᱠᱤᱱᱟ᱾ ᱛᱮᱦᱮᱧ ᱟᱹᱠᱤᱱ ᱱᱤᱭᱟᱹ ᱠᱟᱛᱷᱟ ᱠᱤᱱ ᱨᱟᱠᱟᱵ ᱟᱠᱟᱫ ᱛᱮ ᱛᱮᱦᱮᱧ ᱟᱹᱰᱤᱜᱟᱱ ᱦᱩᱰᱤᱧ ᱢᱟᱨᱟᱝ ᱵᱚᱭᱦᱟ ᱢᱤᱥᱤ ᱠᱚᱠᱚ ᱵᱟᱲᱟᱭ ᱫᱟᱲᱮᱭᱟᱜ ᱠᱟᱱᱟ, ᱟᱹᱰᱤᱜᱟᱱ ᱜᱚᱢᱠᱮ ᱠᱚᱠᱚ ᱵᱩᱡᱷᱟᱹᱣ ᱫᱟᱲᱮᱭᱟᱜ ᱠᱟᱱᱟ ᱡᱮ ᱟᱵᱚᱣᱟᱜ ᱥᱚᱢᱟᱡᱽ, ᱟᱵᱚᱣᱟᱜ ᱥᱟᱶᱛᱟ ᱤᱫᱤ ᱠᱟᱛᱮ ᱛᱮᱦᱮᱧ ᱥᱟᱱᱛᱟᱲᱤ ᱵᱚᱨᱚ ᱵᱚᱭᱦᱟ ᱡᱩᱫᱤ ᱱᱚᱣᱟ ᱠᱟᱛᱷᱟ ᱵᱟᱭ ᱨᱟᱠᱟᱵ ᱠᱮᱭᱟ, ᱱᱚᱣᱟ ᱠᱟᱛᱷᱟ ᱵᱟᱭ ᱢᱮᱱ ᱠᱮᱭᱟ, ᱮᱱᱠᱷᱟᱱ ᱟᱵᱚᱣᱟᱜ ᱥᱩᱥᱟᱹᱨ ᱥᱚᱢᱟᱫᱷᱟᱱ ᱫᱚ, ᱥᱟᱢᱴᱟᱣ ᱫᱚ ᱛᱤᱥ ᱨᱮ ᱪᱚᱝ, ᱚᱠᱟ ᱨᱮ ᱪᱚᱝ᱾ ᱢᱮᱱᱠᱷᱟᱱ ᱛᱮᱦᱮᱧ ᱟᱹᱠᱤᱱ ᱱᱚᱣᱟ ᱠᱟᱛᱷᱟ ᱠᱤᱱ ᱨᱚᱲ ᱥᱚᱫᱚᱨ ᱥᱟᱢᱟᱝ ᱠᱮᱫ ᱛᱮ ᱱᱤᱛᱚᱜ ᱟᱵᱚᱣᱟᱜ ᱥᱟᱶᱛᱟ, ᱟᱵᱚᱣᱟᱜ ᱥᱚᱢᱟᱡᱽ, ᱟᱵᱚᱣᱟᱜ ᱡᱟᱹᱛᱤ, ᱟᱵᱚᱣᱟᱜ ᱫᱷᱚᱨᱚᱢ ᱩᱰᱷᱟᱹᱣ ᱨᱮ ᱢᱮᱱᱟᱜᱼᱟ, ᱡᱟᱦᱟᱸ ᱫᱚ ᱱᱟᱯᱟᱭ ᱦᱚᱨᱛᱮ ᱥᱮᱱᱚᱜ, ᱱᱟᱯᱟᱭ ᱦᱚᱨᱛᱮ ᱟᱹᱭᱩᱨᱚᱜ ᱞᱟᱹᱜᱤᱫ ᱱᱤᱛᱚᱜ ᱟᱹᱠᱤᱱ ᱠᱤᱱ ᱟᱛᱨᱮᱭᱟᱫ ᱵᱚᱱᱟ, ᱟᱛᱨᱮᱭᱟᱫ ᱵᱚᱱᱟ ᱠᱤᱱ, ᱢᱟᱱᱮ ᱠᱤᱱ ᱮᱦᱚᱵᱟᱫ ᱵᱚᱱᱟ᱾ ᱢᱮᱱᱠᱷᱟᱱ ᱱᱤᱛᱚᱜ ᱫᱚ ᱥᱟᱱᱟᱢ ᱠᱚ ᱩᱭᱦᱟᱹᱨᱚᱜ ᱫᱚᱨᱠᱟᱨ, ᱥᱟᱱᱟᱢ ᱠᱚ ᱵᱩᱡᱷᱟᱹᱜ ᱫᱚᱨᱠᱟᱨ, ᱥᱟᱱᱟᱢ ᱠᱚᱛᱮ ᱵᱤᱪᱟᱹᱨᱚᱜ ᱫᱚᱨᱠᱟᱨ ᱡᱮ ᱚᱠᱟ ᱠᱚᱫᱚ ᱟᱵᱚᱣᱟᱜ ᱠᱟᱱᱟ, ᱚᱠᱟ ᱠᱚᱫᱚ ᱵᱟᱝ ᱠᱟᱱᱟ᱾ ᱛᱮᱦᱮᱧ ᱥᱟᱱᱛᱟᱲᱤ ᱵᱚᱨᱚ ᱵᱚᱭᱦᱟ ᱛᱟᱹᱠᱤᱱ ᱦᱚᱸᱠᱤᱱ ᱵᱟᱲᱟᱭ ᱠᱮᱜᱼᱟ ᱟᱨ ᱦᱤᱡᱩᱜ ᱠᱟᱱ ᱫᱤᱱ ᱠᱷᱚᱱ ᱫᱚ ᱵᱟᱝᱠᱤᱱ ᱵᱟᱹᱲᱤᱡᱟ, ᱵᱟᱝᱠᱤᱱ ᱜᱟᱹᱞᱛᱤᱭᱟ ᱢᱮᱱᱛᱮ ᱟᱹᱞᱤᱧ ᱥᱮᱫ ᱠᱷᱚᱱ ᱱᱚᱣᱟ ᱜᱮ ᱢᱮᱱ ᱟᱨ ᱥᱟᱱᱛᱟᱲᱤ ᱵᱚᱨᱚ ᱵᱚᱭᱦᱟ ᱴᱷᱮᱱ ᱦᱚᱸ ᱱᱮᱦᱚᱨ᱾ ᱡᱩᱫᱤ ᱱᱚᱣᱟ ᱠᱟᱛᱷᱟ ᱵᱟᱝᱠᱤᱱ ᱥᱚᱫᱚᱨ ᱠᱮᱭᱟ, ᱵᱟᱝᱠᱤᱱ ᱥᱟᱢᱟᱝ ᱠᱮᱭᱟ, ᱢᱮᱱᱠᱷᱟᱱ ᱟᱵᱚ ᱫᱚ ᱧᱩᱛᱟᱹᱛ ᱨᱮᱜᱮ ᱵᱚ ᱛᱟᱦᱮᱸ ᱠᱚᱜᱼᱟ᱾ ᱢᱮᱱᱠᱷᱟᱱ ᱱᱤᱛᱚᱜ ᱟᱹᱠᱤᱱ ᱢᱤᱫᱴᱟᱝ ᱫᱷᱚᱨᱚᱢ ᱫᱤᱭᱟᱹᱲᱟ, ᱢᱟᱱᱮ ᱟᱹᱞᱤᱧᱟᱜ ᱪᱮᱱᱮᱞ ᱨᱮ ᱡᱟᱦᱟᱸ ᱥᱩᱞᱛᱟᱹ ᱵᱟᱹᱛᱤ ᱧᱮᱞᱚᱜᱼᱟ ᱫᱤᱭᱟᱹᱲᱟ ᱨᱮ, ᱚᱱᱮ ᱚᱱᱠᱟ ᱜᱮ ᱟᱹᱠᱤᱱ ᱦᱚᱸ ᱢᱤᱫᱴᱟᱝ ᱫᱤᱭᱟᱹᱲᱟ ᱠᱤᱱ ᱡᱩᱞ ᱠᱮᱜᱼᱟ, ᱡᱟᱦᱟᱸ ᱫᱚ ᱢᱟᱹᱞᱤ ᱠᱚ ᱢᱮᱛᱟᱜᱼᱟ᱾ ᱟᱞᱮ ᱥᱮᱫ ᱫᱚ ᱫᱤᱭᱟᱹᱲᱟ ᱟᱨ ᱚᱠᱟ ᱠᱚᱨᱮ ᱪᱚ ᱢᱟᱹᱞᱤ ᱠᱚ ᱢᱮᱛᱟᱜᱼᱟ᱾ ᱢᱮᱱᱠᱷᱟᱱ ᱱᱚᱣᱟ ᱢᱟᱹᱞᱤ ᱨᱮᱜᱮ ᱱᱤᱛᱚᱜ ᱢᱟᱹᱪᱤᱥ ᱠᱤᱱ ᱪᱷᱚᱨᱟᱫ ᱛᱮ ᱱᱤᱛᱚᱜ ᱟᱵᱚ ᱥᱟᱶᱛᱟ ᱥᱚᱢᱟᱡᱽ ᱢᱟᱨᱥᱟᱞ ᱞᱟᱹᱜᱤᱫ ᱟᱹᱰᱤ ᱱᱟᱯᱟᱭ ᱠᱟᱛᱷᱟ ᱠᱤᱱ, ᱟᱹᱰᱤ ᱱᱟᱯᱟᱭ ᱠᱤᱱ ᱟᱛᱨᱮᱭᱟᱫ ᱵᱚᱱᱟ ᱟᱨ ᱠᱤᱱ ᱮᱦᱚᱵᱟᱫ ᱵᱚᱱᱟ, ᱡᱟᱦᱟᱸ ᱛᱮ ᱱᱤᱛᱚᱜ ᱥᱩᱥᱟᱹᱨ ᱥᱟᱢᱴᱟᱣ ᱦᱚᱨ ᱛᱮᱵᱚ ᱟᱹᱭᱩᱨ ᱥᱩᱛᱩᱜ ᱥᱮᱱᱚᱜᱼᱟ᱾ ᱛᱚᱵᱮ ᱟᱹᱰᱤ ᱟᱹᱰᱤ ᱥᱟᱨᱦᱟᱣ ᱥᱟᱱᱛᱟᱲᱤ ᱵᱚᱨᱚ ᱵᱚᱭᱦᱟ ᱛᱟᱹᱠᱤᱱ, ᱟᱨ ᱟᱹᱵᱤᱱ ᱞᱤᱧ ᱡᱚᱦᱟᱨ ᱟᱵᱤᱱᱟ, ᱟᱨ ᱟᱹᱵᱤᱱ ᱦᱚᱸᱵᱤᱱ ᱟᱹᱠᱤᱞ ᱩᱭᱦᱟᱹᱨᱚᱜᱼᱟ ᱢᱮᱱᱛᱮ ᱟᱹᱞᱤᱧ ᱴᱷᱮᱱ, ᱟᱹᱞᱤᱧ ᱥᱮᱫ ᱠᱷᱚᱱ ᱱᱮᱦᱚᱨ ᱛᱟᱦᱮᱱᱟ᱾ ᱢᱟ ᱦᱤᱡᱩᱜ ᱠᱟᱱ ᱫᱤᱱ ᱠᱷᱚᱱ ᱫᱚ ᱟᱵᱚᱣᱟᱜ ᱟᱨ ᱦᱚᱲᱟᱜ ᱪᱤᱱᱦᱟᱹ ᱟᱨ ᱩᱨᱩᱢ ᱨᱮᱵᱚ ᱛᱟᱦᱮᱱ ᱢᱟ, ᱟᱨ ᱟᱵᱚ ᱫᱚ ᱟᱵᱚᱣᱟᱜ ᱟᱯᱱᱟᱨ ᱠᱟᱛᱮ ᱜᱮ ᱡᱚᱛᱚ ᱫᱤᱱ ᱵᱚ ᱛᱟᱦᱮᱱ ᱢᱟ᱾ ᱛᱚᱵᱮ ᱱᱚᱜᱼᱚ ᱱᱚᱝᱠᱟ ᱟᱛᱚᱨ ᱵᱟᱛᱚᱨ ᱨᱚᱲ ᱜᱮ ᱠᱷᱟᱨᱟᱯ ᱟᱠᱟᱱᱟ, ᱵᱟᱹᱲᱤᱡ ᱟᱠᱟᱱᱟ᱾ ᱛᱚᱵᱮ ᱦᱤᱡᱩᱜ ᱠᱟᱱ ᱫᱤᱱ ᱠᱷᱚᱱ ᱫᱚ ᱱᱚᱝᱠᱟ ᱵᱟᱵᱚ ᱵᱟᱹᱲᱤᱡᱟ, ᱟᱛᱚᱨ ᱵᱟᱛᱚᱨ ᱵᱟᱵᱚ ᱢᱮᱱᱟ᱾ ᱛᱚᱵᱮ ᱵᱟᱹᱲᱤᱡ ᱫᱚ ᱱᱚᱰᱮ ᱱᱚᱣᱟ ᱧᱮᱧᱟᱢᱮᱜᱼᱟ, ᱡᱟᱦᱟᱸ ᱫᱚ ᱟᱹᱫᱤᱢ ᱱᱤᱭᱩᱡᱽ ᱵᱚᱭᱦᱟ ᱛᱟᱹᱠᱤᱱᱟᱜ, ᱥᱟᱱᱛᱟᱲᱤ ᱵᱚᱨᱚ ᱵᱚᱭᱦᱟ ᱛᱟᱹᱠᱤᱱᱟᱜ ᱵᱷᱤᱰᱤᱭᱳ ᱦᱟᱹᱨ ᱦᱟᱞᱟᱝ ᱠᱟᱛᱮ ᱥᱳᱥᱟᱞ ᱢᱤᱰᱤᱭᱟ ᱛᱟᱞᱟᱨᱮ ᱱᱚᱜᱼᱚ ᱱᱚᱝᱠᱟᱱ ᱠᱟᱛᱷᱟ ᱠᱤᱱ ᱥᱚᱫᱚᱨ ᱥᱟᱢᱟᱝ ᱠᱮᱜᱼᱟ, ᱱᱤᱭᱟᱹ ᱜᱮ ᱵᱟᱹᱲᱤᱡ, ᱱᱤᱭᱟᱹ ᱜᱮ ᱠᱷᱟᱨᱟᱯ᱾ ᱡᱩᱫᱤ ᱟᱹᱠᱤᱱ ᱢᱤᱫᱴᱟᱝ ᱨᱟᱹᱠᱷᱤ ᱨᱮᱱᱟᱜ ᱡᱟᱦᱟᱸ ᱥᱠᱨᱤᱱᱥᱚᱴ ᱟᱨ ᱵᱟᱝᱠᱷᱟᱱ ᱯᱷᱳᱴᱳ ᱤᱭᱩᱡᱽ ᱠᱟᱛᱮ ᱡᱩᱫᱤ ᱠᱤᱱ ᱢᱮᱱ ᱠᱮᱭᱟ, ᱟᱵᱚᱣᱟᱜ ᱯᱟᱨᱟᱵᱽ ᱯᱩᱱᱟᱹᱭ ᱫᱚ ᱱᱚᱣᱟ ᱫᱚ ᱵᱟᱝ ᱠᱟᱱᱟ᱾ ᱟᱨ ᱱᱚᱣᱟ ᱯᱟᱨᱟᱵᱽ ᱯᱩᱱᱟᱹᱭ ᱵᱚ ᱢᱟᱱᱟᱣ ᱞᱮᱠᱷᱟᱱ ᱛᱮᱦᱮᱧ ᱟᱵᱚ ᱮᱴᱟᱜ ᱦᱚᱲ ᱛᱮᱵᱚ ᱢᱚᱦᱰᱟᱜ ᱠᱟᱱᱟ᱾ ᱛᱚᱵᱮ ᱥᱟᱱᱟᱢ ᱠᱚ ᱩᱭᱦᱟᱹᱨᱚᱜ ᱟᱨ ᱵᱤᱪᱟᱹᱨᱚᱜ ᱫᱚᱨᱠᱟᱨ ᱠᱟᱱᱟ᱾ ᱟᱨ ᱧᱮᱞ ᱫᱚᱨᱠᱟᱨ ᱠᱟᱱᱟ, ᱵᱟᱲᱟᱭ ᱫᱚᱨᱠᱟᱨ ᱠᱟᱱᱟ, ᱚᱠᱟ ᱠᱚᱫᱚ ᱟᱵᱚᱣᱟᱜ, ᱚᱠᱟ ᱠᱚᱫᱚ ᱟᱵᱚᱣᱟᱜ ᱫᱚ ᱵᱟᱝ ᱠᱟᱱᱟ᱾ ᱛᱚᱵᱮ ᱟᱹᱫᱤᱢ ᱱᱤᱭᱩᱡᱽ ᱵᱚᱭᱦᱟ ᱛᱟᱹᱠᱤᱱ ᱫᱚ ᱱᱚᱣᱟ ᱠᱤᱱ ᱵᱟᱹᱲᱤᱡ ᱟᱠᱟᱫᱼᱟ, ᱱᱚᱣᱟ ᱠᱤᱱ ᱠᱷᱟᱨᱟᱯ ᱟᱠᱟᱫᱼᱟ, ᱡᱟᱦᱟᱸ ᱫᱚ ᱥᱟᱱᱛᱟᱲᱤ ᱵᱨᱚ ᱵᱚᱭᱦᱟ ᱛᱟᱹᱠᱤᱱᱟᱜ ᱡᱟᱦᱟᱸ ᱵᱷᱤᱰᱤᱭᱳ, ᱵᱞᱚᱜ ᱵᱷᱤᱰᱤᱭᱳ ᱛᱟᱦᱮᱸ ᱠᱟᱱᱟ, ᱚᱱᱟ ᱠᱤᱱ ᱦᱟᱹᱨ ᱦᱟᱞᱟᱝ ᱠᱮᱫ ᱛᱮ ᱟᱨ ᱚᱱᱟ ᱯᱷᱳᱴᱳ ᱠᱚ, ᱵᱷᱤᱰᱤᱭᱳ ᱠᱤᱱ ᱤᱭᱩᱡᱽ ᱠᱮᱜᱼᱟ, ᱱᱚᱣᱟ ᱜᱮ ᱟᱹᱰᱤ ᱢᱟᱨᱟᱝ ᱠᱷᱟᱨᱟᱯ, ᱱᱚᱣᱟ ᱜᱮ ᱟᱹᱰᱤ ᱢᱟᱨᱟᱝ ᱵᱟᱹᱲᱤᱡ᱾ ᱛᱮᱦᱮᱧ ᱟᱹᱰᱤ ᱦᱚᱲ, ᱛᱚᱵᱮ ᱱᱤᱛᱚᱜ ᱟᱹᱰᱤ ᱜᱟᱱ ᱱᱚᱝᱠᱟ ᱜᱮ ᱟᱭᱢᱟ ᱟᱵᱚ ᱥᱟᱱᱛᱟᱲ ᱨᱮᱱ, ᱟᱵᱚ ᱥᱚᱢᱟᱡᱽ ᱨᱮᱱ ᱵᱚᱭᱦᱟ ᱠᱚ, ᱢᱤᱥᱨᱟ ᱠᱚ, ᱡᱚᱛᱚ ᱦᱚᱲ ᱜᱮ ᱱᱤᱛᱚᱜ ᱥᱟᱥᱟᱝ ᱢᱚᱥᱞᱟ ᱞᱮᱠᱟ ᱵᱚ ᱜᱟᱵᱟᱣ ᱟᱠᱟᱱᱟ, ᱡᱟᱦᱟᱸ ᱫᱚ ᱫᱤᱠᱩ ᱪᱷᱟᱹᱛᱤᱠ ᱠᱚᱣᱟᱜ ᱯᱟᱨᱟᱵᱽ ᱯᱩᱱᱟᱹᱭ ᱛᱮ ᱡᱚᱛᱚ ᱜᱮᱵᱚ ᱜᱟᱵᱟᱣ ᱪᱟᱵᱟ ᱟᱠᱟᱱᱟ᱾ ᱛᱚᱵᱮ ᱚᱱᱟ ᱤᱫᱤ ᱠᱟᱛᱮ ᱡᱩᱫᱤ ᱨᱟᱠᱷᱤ ᱟᱨ ᱵᱟᱝᱠᱷᱟᱱ ᱡᱟᱦᱟᱱᱟᱜ ᱯᱷᱳᱴᱳ ᱜᱮ ᱤᱭᱩᱡᱽ ᱠᱟᱛᱮ ᱡᱩᱫᱤ ᱠᱤᱱ ᱱᱚᱣᱟ ᱦᱚᱨ ᱫᱤᱥᱟᱹ ᱠᱤᱱ ᱩᱫᱩᱜ ᱠᱮᱭᱟ, ᱮᱱᱠᱷᱟᱱ ᱩᱱᱟᱹᱜ ᱵᱟᱹᱲᱤᱡ ᱫᱚ ᱵᱟᱝ ᱦᱩᱭ ᱠᱚᱜᱼᱟ᱾ ᱟᱨ ᱥᱟᱱᱛᱟᱲᱤ ᱵᱨᱚ ᱵᱚᱭᱦᱟ ᱛᱟᱹᱠᱤᱱ ᱦᱚᱸ ᱱᱚᱝᱠᱟ ᱵᱟᱹᱲᱤᱡ ᱫᱚ ᱵᱟᱹᱠᱤᱱ ᱢᱚᱱᱮ ᱠᱮᱭᱟ᱾ ᱢᱮᱱᱠᱷᱟᱱ ᱟᱹᱠᱤᱱᱟᱜ ᱵᱷᱤᱰᱤᱭᱳ ᱦᱟᱹᱨ ᱦᱟᱞᱟᱝ ᱮᱱᱟ ᱟᱨ ᱚᱱᱟᱨᱮ ᱱᱚᱝᱠᱟᱱ ᱠᱟᱛᱷᱟ ᱠᱚ ᱵᱮᱵᱷᱟᱨ ᱟᱨ ᱵᱮᱱᱟᱣᱮᱱ ᱠᱷᱟᱹᱛᱤᱨ ᱱᱤᱛᱚᱜ ᱟᱹᱠᱤᱱᱟᱜ ᱢᱚᱱᱮᱨᱮ ᱢᱤᱫᱴᱟᱝ ᱵᱚᱭᱦᱟ ᱢᱤᱥᱨᱟ ᱛᱟᱞᱟᱨᱮ ᱟᱹᱰᱤᱜᱟᱱ ᱵᱟᱹᱲᱤᱡ ᱠᱤᱱ ᱩᱭᱦᱟᱹᱨ ᱠᱮᱫ ᱛᱮ ᱱᱚᱣᱟ ᱠᱟᱛᱷᱟ ᱠᱚᱠᱤᱱ ᱢᱮᱱ ᱟᱠᱟᱫᱼᱟ᱾ ᱟᱹᱠᱤᱱ ᱦᱚᱸ ᱱᱚᱝᱠᱟ ᱵᱟᱹᱲᱤᱡ ᱫᱚ ᱵᱟᱹᱠᱤᱱ ᱢᱮᱱ ᱠᱮᱭᱟ, ᱯᱟᱞᱮᱱ ᱢᱟᱲᱟᱝ ᱦᱚᱸ ᱱᱚᱝᱠᱟ ᱟᱹᱠᱤᱱᱟᱜ ᱢᱚᱪᱟ ᱠᱷᱚᱱ ᱵᱟᱹᱲᱤᱡ ᱵᱷᱟᱥᱟ, ᱵᱟᱹᱲᱤᱡ ᱨᱚᱲ ᱵᱟᱝ ᱟᱸᱡᱚᱢ ᱟᱠᱟᱱᱟ᱾ ᱚᱱᱟᱛᱮ ᱟᱹᱞᱤᱧ ᱦᱚᱸ ᱱᱚᱣᱟ ᱠᱟᱛᱷᱟ ᱜᱮᱨᱮᱱᱴᱤ ᱞᱤᱧ ᱢᱮᱱ ᱫᱟᱲᱮᱭᱟᱜᱼᱟ, ᱥᱟᱱᱛᱟᱲᱤ ᱵᱨᱚ ᱵᱚᱭᱦᱟ ᱛᱟᱹᱠᱤᱱ ᱦᱚᱸ ᱩᱱᱟᱹᱜ ᱵᱟᱹᱲᱤᱡ ᱦᱚᱲ ᱦᱚᱸᱠᱤᱱ ᱵᱟᱝ ᱠᱟᱱᱟ, ᱩᱱᱟᱹᱜ ᱠᱷᱟᱨᱟᱯ ᱦᱚᱲ ᱦᱚᱸᱠᱤᱱ ᱵᱟᱝ ᱠᱟᱱᱟ᱾ ᱛᱮᱦᱮᱧ ᱩᱱᱟᱹᱜ ᱫᱤᱱ ᱠᱷᱚᱱ ᱡᱚᱛᱚ ᱦᱚᱲ ᱠᱚ ᱨᱟᱹᱥᱠᱟᱹ ᱦᱚᱪᱚ ᱟᱠᱟᱫ ᱵᱚᱱᱟ, ᱢᱮᱱᱠᱷᱟᱱ ᱤᱧ ᱦᱚᱸ ᱩᱭᱦᱟᱹᱨ ᱪᱤᱱᱛᱟᱹ ᱨᱮ ᱛᱟᱦᱮᱸ ᱜᱚᱫ ᱮᱱᱟ ᱡᱮ ᱪᱤᱠᱟᱹᱛᱮ ᱥᱟᱱᱛᱟᱲᱤ ᱵᱨᱚ ᱵᱚᱭᱦᱟ ᱛᱟᱹᱠᱤᱱ ᱫᱚ ᱱᱚᱝᱠᱟᱱ ᱟᱲᱟᱝ, ᱱᱚᱝᱠᱟᱱ ᱠᱟᱛᱷᱟ ᱠᱤᱱ ᱥᱚᱫᱚᱨ ᱥᱟᱢᱟᱝ ᱟᱫ ᱵᱚᱱᱟ᱾ ᱪᱤᱱᱛᱟᱹ ᱵᱷᱟᱵᱽᱱᱟ ᱥᱟᱶᱛᱮ ᱤᱧ ᱦᱚᱸ ᱟᱹᱰᱤ ᱦᱟᱦᱟᱲᱤᱧ ᱵᱩᱡᱷᱟᱹᱣ ᱠᱮᱜᱼᱟ ᱡᱮ ᱪᱤᱠᱟᱹᱛᱮ, ᱚᱠᱟ ᱞᱮᱠᱟᱨᱮ ᱥᱟᱱᱛᱟᱲᱤ ᱵᱨᱚ ᱵᱚᱭᱦᱟ ᱫᱚ ᱪᱮᱫ ᱮ ᱪᱤᱠᱟᱹᱭᱮᱱ ᱛᱮ, ᱚᱠᱟᱨᱮ ᱪᱮᱫ ᱦᱩᱭᱮᱱ ᱛᱮ ᱛᱮᱦᱮᱧ ᱱᱚᱝᱠᱟ ᱟᱹᱲᱛᱤ ᱵᱟᱹᱲᱛᱤ ᱣᱟᱨᱰ ᱵᱷᱟᱥᱟ ᱤᱭᱩᱡᱽ ᱠᱟᱛᱮ, ᱵᱮᱵᱷᱟᱨ ᱠᱟᱛᱮ ᱱᱚᱝᱠᱟ ᱥᱟᱶᱛᱟ ᱥᱟᱞᱟᱜ ᱛᱩᱞᱩᱡ ᱟᱨ ᱛᱚᱸᱜᱮ ᱨᱮ ᱠᱟᱛᱷᱟᱭ ᱥᱚᱫᱚᱨ ᱥᱟᱢᱟᱝ ᱠᱮᱜᱼᱟ, ᱡᱟᱦᱟᱸ ᱫᱚ ᱟᱵᱚᱣᱟᱜ ᱥᱚᱢᱟᱡᱽ ᱥᱟᱶᱛᱟ ᱛᱟᱞᱟᱨᱮ ᱟᱹᱰᱤᱜᱟᱱ ᱵᱟᱹᱲᱤᱡ, ᱟᱹᱰᱤᱜᱟᱱ ᱠᱷᱟᱨᱟᱯ ᱱᱮᱭᱟᱣ ᱨᱚᱯᱚᱲ, ᱨᱟᱪᱟᱜ ᱨᱟᱯᱟᱪᱟᱜ, ᱛᱩᱯᱩᱫ ᱛᱟᱯᱟᱢ ᱦᱩᱭᱩᱜ ᱠᱟᱱᱟ᱾ ᱢᱮᱱᱠᱷᱟᱱ ᱥᱟᱱᱟᱢ ᱠᱚᱜᱮ ᱫᱩᱠ ᱥᱟᱶᱛᱮ ᱤᱧ ᱦᱚᱸ ᱟᱹᱰᱤ ᱦᱟᱦᱟᱲᱤᱧ ᱵᱩᱡᱷᱟᱹᱣ ᱠᱮᱜᱼᱟ, ᱢᱮᱱᱠᱷᱟᱱ ᱱᱚᱣᱟ ᱫᱚ ᱚᱠᱟ ᱞᱮᱠᱟᱨᱮ ᱦᱩᱭᱱᱟ? ᱢᱮᱱᱠᱷᱟᱱ ᱥᱟᱱᱟᱢ ᱠᱚᱜᱮ, ᱥᱟᱱᱟᱢ ᱠᱚᱣᱟᱜ ᱜᱮ ᱱᱚᱣᱟ ᱠᱟᱛᱷᱟ ᱫᱚ ᱦᱩᱭᱩᱜᱼᱟ ᱡᱮ ᱛᱮᱦᱮᱧ ᱡᱩᱫᱤ ᱥᱟᱢᱟᱝ ᱨᱮ ᱢᱤᱫ ᱦᱚᱲ ᱴᱟᱴᱠᱟ ᱱᱟᱦᱟᱜ ᱡᱟᱦᱟᱱᱟᱜ ᱠᱟᱛᱷᱟᱭ ᱢᱮᱛᱟᱢᱟ, ᱢᱮᱱᱠᱷᱟᱱ ᱟᱢ ᱦᱚᱸ ᱜᱟᱹᱦᱤᱨ ᱢᱚᱱᱮᱛᱮ ᱵᱟᱢ ᱩᱭᱦᱟᱹᱨ ᱜᱚᱫ ᱠᱟᱜᱼᱟ᱾ ᱛᱮᱦᱮᱧ ᱟᱢ ᱦᱚᱸ ᱡᱟᱦᱟᱸ ᱞᱮᱠᱟᱭ ᱢᱮᱛᱟᱢᱟ, ᱩᱱᱤ ᱦᱚᱸ ᱚᱱᱠᱟ ᱜᱮ ᱢᱮᱱ ᱨᱩᱣᱟᱹᱲ ᱜᱚᱫ ᱟᱭᱟ᱾ ᱢᱮᱱᱠᱷᱟᱱ ᱵᱷᱩᱞ ᱵᱟᱹᱲᱤᱡ ᱢᱟ ᱡᱚᱛᱚ ᱦᱚᱲᱟᱜ ᱛᱟᱦᱮᱱ ᱜᱮᱭᱟ᱾ ᱡᱟᱦᱟᱸ ᱞᱮᱠᱟ ᱟᱹᱫᱤᱢ ᱱᱤᱭᱩᱡᱽ ᱵᱚᱭᱦᱟ ᱛᱟᱹᱠᱤᱱ ᱟᱹᱰᱤ ᱢᱟᱨᱟᱝ ᱠᱤᱱ ᱜᱟᱹᱞᱛᱤ ᱠᱮᱜᱼᱟ, ᱡᱟᱦᱟᱸ ᱫᱚ ᱥᱟᱱᱛᱟᱲᱤ ᱵᱨᱚ ᱵᱚᱭᱦᱟ ᱛᱟᱹᱠᱤᱱᱟᱜ ᱵᱞᱚᱜ ᱵᱷᱤᱰᱤᱭᱳ ᱦᱟᱹᱨ ᱦᱟᱞᱟᱝ ᱠᱟᱛᱮ, ᱚᱱᱟᱨᱮ ᱥᱟᱥᱟᱝ ᱢᱚᱥᱞᱟ ᱞᱟᱜᱟᱣ ᱠᱟᱛᱮ ᱟᱨ ᱟᱹᱰᱤ ᱞᱮᱠᱟᱱ ᱠᱟᱛᱷᱟ ᱜᱟᱜ ᱜᱟᱵᱟᱱ ᱠᱟᱛᱮ ᱠᱤᱱ ᱥᱚᱫᱚᱨ ᱥᱟᱢᱟᱝ ᱠᱮᱜᱼᱟ, ᱡᱟᱦᱟᱸ ᱫᱚ ᱥᱟᱱᱛᱟᱲᱤ ᱵᱨᱚ ᱵᱚᱭᱦᱟ ᱛᱟᱹᱠᱤᱱ ᱠᱤᱱ ᱢᱮᱱ ᱠᱮᱜᱼᱟ, ᱵᱟᱝᱟ, ᱟᱞᱮ ᱚᱲᱟᱜ ᱨᱮᱱᱟᱜ, ᱟᱞᱮᱭᱟᱜ ᱜᱷᱟᱨᱚᱸᱡᱽ ᱨᱮᱱᱟᱜ, ᱟᱞᱮᱭᱟᱜ ᱯᱚᱨᱤᱵᱟᱨ ᱨᱮᱱᱟᱜ ᱱᱚᱣᱟ ᱠᱟᱛᱷᱟ ᱫᱚᱭ ᱥᱚᱫᱚᱨ ᱥᱟᱢᱟᱝ ᱠᱟᱜᱼᱟ, ᱚᱱᱠᱟ ᱠᱤᱱ ᱩᱭᱦᱟᱹᱨ ᱠᱮᱜᱼᱟ᱾ ᱢᱮᱱᱠᱷᱟᱱ ᱩᱱᱠᱤᱱᱟᱜ ᱩᱭᱦᱟᱹᱨ ᱦᱚᱸ ᱚᱱᱟ ᱫᱚ ᱵᱟᱝ ᱛᱟᱦᱮᱸ ᱠᱟᱱᱟ ᱯᱟᱞᱮᱱᱚᱜ᱾ ᱢᱮᱱᱠᱷᱟᱱ ᱚᱱᱟ ᱨᱮᱱᱟᱜ ᱵᱷᱤᱰᱤᱭᱳ ᱢᱟ ᱟᱹᱞᱤᱧ ᱦᱚᱸ ᱵᱮᱥ ᱴᱷᱤᱠ ᱵᱟᱹᱞᱤᱧ ᱧᱮᱞ ᱫᱟᱲᱮᱭᱟᱜᱼᱟ᱾ ᱢᱮᱱᱠᱷᱟᱱ ᱱᱚᱣᱟ ᱜᱮ ᱩᱭᱦᱟᱹᱨᱚᱜᱼᱟ, ᱱᱚᱣᱟ ᱜᱮ ᱵᱟᱲᱟᱭᱚᱜᱼᱟ ᱡᱮ ᱥᱟᱱᱛᱟᱲᱤ ᱵᱨᱚ ᱵᱚᱭᱦᱟ ᱛᱟᱹᱠᱤᱱ ᱥᱟᱞᱟᱜ ᱪᱮᱫ ᱪᱚ ᱨᱟᱹᱜᱤ ᱨᱚᱜᱽᱫᱷᱟ ᱛᱟᱦᱮᱸ ᱠᱟᱱᱛᱮ ᱛᱮᱦᱮᱧᱟᱜ ᱩᱱᱠᱤᱱᱟᱜ ᱵᱷᱤᱰᱤᱭᱳ, ᱡᱟᱦᱟᱸ ᱫᱚ ᱥᱟᱱᱛᱟᱲᱤ ᱵᱨᱚ ᱵᱚᱭᱦᱟ ᱛᱟᱹᱠᱤᱱᱟᱜ ᱵᱷᱤᱰᱤᱭᱳ ᱦᱟᱹᱨ ᱦᱟᱞᱟᱝ ᱠᱟᱛᱮ ᱟᱹᱫᱤᱢ ᱱᱤᱭᱩᱡᱽ ᱪᱮᱱᱮᱞ ᱨᱮ ᱵᱷᱟᱭᱨᱟᱞ ᱮᱱᱟ, ᱡᱟᱦᱟᱸ ᱫᱚ ᱦᱮᱞᱠᱟᱣ ᱮᱱᱟ᱾ ᱱᱤᱛᱚᱜ ᱜᱚᱴᱟ ᱜᱮᱠᱚ ᱧᱮᱞ ᱠᱮᱜᱼᱟ᱾ ᱛᱟᱭᱚᱢ ᱱᱤᱛᱚᱜ ᱫᱚ ᱟᱵᱚ ᱠᱚ ᱛᱟᱞᱟ ᱠᱷᱚᱱ ᱩᱠᱩ ᱟᱠᱟᱱᱟ, ᱦᱟᱹᱯᱤᱫ ᱮᱱᱟ, ᱫᱟᱱᱟᱝ ᱟᱠᱟᱱᱟ, ᱡᱟᱦᱟᱸ ᱫᱚ ᱟᱹᱞᱤᱧ ᱯᱟᱱᱛᱮ ᱟᱨ ᱠᱷᱚᱡᱟᱨ ᱞᱤᱧ ᱛᱟᱦᱮᱸ ᱠᱟᱱᱟ, ᱵᱟᱝᱞᱤᱧ ᱧᱮᱞ ᱫᱟᱲᱮᱭᱟᱫᱼᱟ ᱟᱨ ᱚᱱᱟ ᱨᱮᱱᱟᱜ ᱵᱷᱩᱞ ᱵᱟᱹᱲᱤᱡ ᱵᱟᱝᱞᱤᱧ ᱥᱟᱞᱟ ᱵᱟᱪᱷᱟᱣ ᱫᱟᱲᱮᱭᱟᱫᱼᱟ᱾ ᱮᱱᱛᱮ ᱨᱮᱦᱚᱸ ᱟᱹᱞᱤᱧ ᱡᱟᱦᱟᱸ ᱛᱤᱱᱟᱹᱜ ᱞᱤᱧ ᱥᱟᱞᱟ ᱵᱟᱪᱷᱟᱣ ᱟᱠᱟᱫᱼᱟ, ᱛᱩᱢᱟᱹᱞ ᱧᱟᱢ ᱟᱠᱟᱫᱼᱟ, ᱤᱱᱟᱹᱜᱮ ᱟᱯᱮ ᱠᱚ ᱥᱚᱫᱚᱨ ᱥᱟᱢᱟᱝ ᱨᱮᱧ ᱟᱹᱜᱩ ᱟᱠᱟᱫᱼᱟ᱾ ᱚᱱᱮ ᱮᱱᱟᱝ ᱞᱮᱛᱟᱲ ᱟᱨ ᱥᱟᱨᱟ ᱠᱷᱚᱱᱤᱧ ᱢᱮᱱ ᱠᱮᱫ, ᱢᱤᱫᱴᱟᱝ ᱯᱷᱳᱴᱳ, ᱡᱩᱫᱤ ᱨᱟᱠᱮᱥᱟᱜ ᱯᱷᱳᱴᱳ ᱟᱨ ᱵᱟᱠᱷᱟᱱ ᱡᱟᱦᱟᱱᱟᱜ ᱢᱤᱫᱴᱟᱝ ᱚᱱᱠᱟ ᱯᱷᱳᱴᱳ ᱛᱟᱦᱮᱱᱟ, ᱢᱤᱫᱴᱟᱝ ᱢᱤᱥᱨᱟ ᱵᱚᱭᱦᱟᱭ ᱛᱚᱞᱟᱭᱟ, ᱚᱱᱟ ᱠᱚ ᱡᱩᱫᱤ ᱚᱱᱠᱟ ᱛᱤ ᱨᱮᱭᱟᱜ ᱥᱩᱢᱩᱝ ᱯᱷᱳᱴᱳ ᱡᱩᱫᱤ ᱮᱰ ᱠᱟᱜᱼᱟᱭ, ᱟᱨ ᱵᱟᱝᱢᱟ ᱚᱸᱰᱮ ᱞᱟᱫᱮ ᱠᱟᱜᱼᱟᱭ, ᱚᱱᱟ ᱛᱟᱞᱟᱨᱮ ᱡᱩᱫᱤ ᱟᱵᱚ ᱥᱟᱶᱛᱟ ᱥᱚᱢᱟᱡᱽ ᱤᱫᱤ ᱠᱟᱛᱮ ᱟᱹᱰᱤ ᱟᱭᱢᱟ ᱠᱟᱛᱷᱟ ᱡᱩᱫᱤ ᱜᱟᱞᱚᱪ ᱟᱨ ᱜᱚᱴᱟ ᱟᱨ ᱥᱚᱫᱚᱨ ᱥᱟᱢᱟᱝ ᱠᱚᱜᱼᱟᱭ, ᱮᱱᱠᱷᱟᱱ ᱩᱱᱟᱹᱜ ᱫᱚ ᱵᱟᱹᱲᱤᱡ ᱫᱚ ᱵᱟᱝ ᱦᱩᱭ ᱠᱚᱜᱼᱟ᱾ ᱟᱨ ᱥᱟᱱᱛᱟᱲᱤ ᱵᱨᱚ ᱵᱚᱭᱦᱟ ᱛᱟᱹᱠᱤᱱ ᱦᱚᱸ ᱨᱟᱹᱜᱤ ᱟᱹᱲᱤᱥ ᱠᱟᱹᱦᱤᱥ ᱵᱟᱹᱠᱤᱱ ᱵᱩᱡᱷᱟᱹᱣ ᱠᱮᱭᱟ᱾ ᱟᱨ ᱱᱚᱝᱠᱟ ᱥᱟᱶᱛᱟ ᱤᱫᱤ ᱠᱟᱛᱮ ᱟᱹᱲᱤᱡ ᱵᱟᱹᱲᱤᱡ ᱟᱛᱚᱨ ᱵᱟᱛᱚᱨ ᱠᱟᱛᱷᱟ ᱵᱟᱝᱠᱤᱱ ᱥᱚᱫᱚᱨ ᱥᱟᱢᱟᱝ ᱠᱮᱭᱟ᱾ ᱛᱚᱵᱮ ᱟᱹᱠᱤᱱᱟᱜ ᱥᱟᱱᱛᱟᱲᱤ ᱵᱨᱚ ᱵᱚᱭᱦᱟ ᱛᱟᱹᱠᱤᱱᱟᱜ ᱵᱷᱤᱰᱤᱭᱳ ᱯᱷᱳᱴᱳ ᱠᱚ ᱤᱭᱩᱡᱽ ᱟᱨ ᱵᱮᱵᱚᱦᱟᱨ ᱮᱱᱛᱮ ᱟᱨ ᱥᱟᱶᱛᱟ ᱥᱚᱢᱟᱡᱽ ᱨᱮᱱᱟᱜ ᱠᱟᱛᱷᱟ ᱜᱩᱱ ᱜᱟᱵᱮᱭᱟᱜ ᱞᱟᱫᱮ ᱥᱚᱲᱮ ᱢᱮᱥᱟᱭᱮᱱ ᱛᱮ ᱱᱤᱛᱚᱜ ᱟᱹᱠᱤᱱ ᱦᱚᱸ ᱟᱹᱰᱤ ᱢᱟᱨᱟᱝ ᱫᱩᱠ, ᱟᱹᱰᱤ ᱛᱮᱫ ᱮᱴᱠᱮᱴᱚᱬᱮ ᱠᱤᱱ ᱵᱩᱡᱷᱟᱹᱣ ᱠᱟᱛᱮ ᱟᱹᱠᱤᱱ ᱦᱚᱸ ᱟᱹᱰᱤ ᱵᱟᱹᱲᱛᱤ ᱟᱛᱚᱨ ᱵᱟᱛᱚᱨ ᱨᱚᱲ ᱨᱮᱱᱟᱜ ᱢᱤᱫᱴᱟᱝ ᱥᱟᱢᱟᱝ ᱠᱮᱫ ᱜᱮᱭᱟ ᱟᱨ ᱠᱤᱱ ᱵᱚᱲᱦᱮᱭᱮᱱ ᱜᱮᱭᱟ ᱢᱮᱢᱮᱱ ᱞᱟᱹᱜᱤᱫ ᱛᱮ, ᱨᱚᱨᱚᱲ ᱞᱟᱹᱜᱤᱫ ᱛᱮ᱾ ᱪᱮ ᱟᱹᱠᱤᱱ ᱠᱤᱱ ᱩᱭᱦᱟᱹᱨ ᱠᱮᱭᱟ ᱛᱮᱦᱮᱧ ᱟᱹᱞᱤᱧ ᱵᱚᱭᱦᱟ ᱪᱮ ᱟᱹᱞᱤᱧ ᱢᱤᱥᱨᱟ ᱥᱟᱞᱟᱜ ᱨᱮ ᱱᱚᱜᱼᱚ ᱱᱚᱝᱠᱟ ᱥᱩᱭ ᱥᱟᱹᱜᱟᱹᱭ ᱠᱚ ᱢᱮᱱ ᱠᱮᱜᱼᱟ, ᱱᱚᱣᱟ ᱫᱚ ᱟᱹᱰᱤ ᱢᱟᱨᱟᱝ ᱵᱟᱹᱲᱤᱡ ᱠᱟᱱᱟ, ᱛᱮᱦᱮᱧ ᱦᱚᱸ ᱤᱧ ᱦᱚᱸ ᱥᱟᱶᱛᱟ ᱤᱫᱤ ᱠᱟᱛᱮ ᱱᱚᱝᱠᱟᱧ ᱨᱚᱲᱟ, ᱦᱟᱱᱠᱟᱧ ᱨᱚᱲᱟ᱾ ᱮᱱᱠᱷᱟᱱ ᱥᱟᱶᱛᱟ ᱨᱮᱱ ᱥᱩᱥᱟᱹᱨᱤᱭᱟᱹ ᱠᱚᱧ ᱵᱟᱪᱷᱱᱟᱣ ᱟᱨ ᱵᱟᱪᱷᱟᱣ ᱠᱚᱣᱟ ᱡᱮ ᱚᱠᱚᱭ ᱫᱚ ᱡᱟᱝ ᱠᱟᱱᱟᱭ, ᱫᱟᱹᱞ ᱠᱟᱱᱟ ᱟᱨ ᱚᱠᱚᱭ ᱫᱚ ᱯᱮᱴᱮᱡ ᱠᱟᱱᱟ᱾ ᱢᱮᱱᱠᱷᱟᱱ ᱤᱧ ᱫᱚ ᱱᱚᱣᱟ ᱜᱤᱧ ᱢᱮᱱᱟ, ᱥᱚᱢᱟᱡᱽ ᱥᱟᱶᱛᱟ ᱨᱮ ᱡᱟᱦᱟᱸ ᱛᱤᱱᱟᱹᱜ ᱥᱩᱥᱟᱹᱨᱤᱭᱟᱹ ᱢᱮᱱᱟᱜ ᱟᱠᱟᱫ ᱠᱚᱣᱟ, ᱩᱱᱠᱩ ᱨᱮ ᱵᱷᱮᱜᱮᱫ ᱵᱷᱮᱜᱟᱨ ᱟᱨ ᱥᱟᱞᱟ ᱵᱟᱪᱷᱟᱣ ᱜᱮ ᱵᱟᱝ ᱜᱟᱱᱚᱜᱼᱟ᱾ ᱚᱱᱟᱛᱮ ᱱᱚᱣᱟ ᱤᱧᱟᱹᱜ ᱫᱷᱚᱨᱚᱢ ᱫᱤᱭᱟᱹᱣᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱦᱚᱛᱮᱛᱮ ᱵᱷᱟᱜᱽᱢᱟᱛ ᱢᱩᱨᱢᱩ ᱥᱮᱫ ᱠᱷᱚᱱ ᱡᱚᱦᱟᱨ ᱡᱚᱦᱟᱨ ᱠᱟᱛᱮ ᱥᱟᱱᱟᱢ ᱠᱚᱴᱷᱮᱱ ᱱᱮᱦᱚᱨ ᱛᱟᱦᱮᱱ ᱠᱟᱱᱟ ᱡᱮ ᱥᱟᱶᱛᱟ ᱥᱩᱥᱟᱹᱨᱤᱭᱟᱹ, ᱟᱹᱭᱩᱨᱤᱭᱟᱹ, ᱵᱤᱪᱟᱹᱨᱤᱭᱟᱹ, ᱫᱚᱨᱚᱫᱤᱭᱟᱹ ᱠᱚᱫᱚ ᱵᱷᱮᱜᱮᱫ ᱵᱷᱮᱜᱟᱨ ᱟᱨ ᱥᱟᱞᱟ ᱵᱟᱪᱷᱟᱣ ᱟᱞᱚᱵᱚᱱ ᱨᱤᱠᱟᱹᱭ ᱢᱟ, ᱟᱞᱚᱵᱚᱱ ᱠᱩᱨᱩᱢᱩᱴᱩᱭ ᱢᱟ᱾ ᱛᱮᱦᱮᱧ ᱫᱚ ᱟᱵᱚ ᱥᱟᱶᱛᱟ ᱥᱚᱢᱟᱡᱽ ᱞᱟᱹᱜᱤᱫ ᱟᱹᱰᱤ ᱞᱮᱠᱟᱱ ᱫᱟᱢᱟᱱ ᱫᱟᱢᱟᱱ ᱚᱠᱛᱚ ᱮᱢ ᱠᱟᱛᱮ ᱟᱵᱚ ᱥᱩᱥᱟᱹᱨ, ᱟᱵᱚ ᱠᱚ ᱵᱩᱡᱷᱟᱹᱣ ᱞᱟᱹᱜᱤᱫ ᱠᱚ ᱠᱩᱨᱩᱢᱩᱴᱩᱭᱮᱫ ᱛᱟᱵᱚᱱᱟ᱾ ᱛᱚᱵᱮ ᱩᱱᱠᱩ ᱠᱚ ᱟᱠᱚᱴ ᱟᱨ ᱩᱱᱠᱩ ᱠᱚ ᱟᱹᱲᱤᱥ, ᱩᱱᱠᱩ ᱠᱚ ᱵᱟᱹᱲᱤᱡ ᱦᱚᱪᱚ ᱞᱟᱹᱜᱤᱫ ᱟᱞᱚᱵᱚᱱ ᱨᱤᱠᱟᱹᱭ ᱢᱟ᱾ ᱡᱟᱦᱟᱸᱛᱮ ᱟᱵᱚ ᱥᱟᱶᱛᱟ ᱨᱮᱱ ᱦᱚᱲ ᱠᱟᱱᱟ ᱵᱚ, ᱢᱮᱱᱠᱷᱟᱱ ᱥᱟᱶᱛᱟ ᱞᱟᱹᱜᱤᱫ ᱟᱵᱚ ᱥᱚᱢᱚᱭ ᱵᱟᱵᱚ ᱧᱟᱢ ᱫᱟᱲᱮᱭᱟᱜ ᱠᱟᱱᱟ, ᱥᱚᱢᱟᱡᱽ ᱞᱟᱹᱜᱤᱫ ᱟᱵᱚ ᱚᱠᱛᱚ ᱵᱟᱵᱚ ᱚᱰᱚᱠ ᱫᱟᱲᱮᱭᱟᱜ ᱠᱟᱱᱟ᱾ ᱢᱮᱱᱠᱷᱟᱱ ᱩᱱᱠᱩ ᱠᱚᱫᱚ, ᱥᱩᱥᱟᱹᱨᱤᱭᱟᱹ ᱠᱚᱫᱚ ᱟᱹᱰᱤ ᱞᱮᱠᱟᱱ ᱚᱠᱛᱚ ᱚᱰᱚᱠ ᱠᱟᱛᱮ ᱟᱵᱚ ᱠᱚ ᱞᱟᱹᱜᱤᱫ ᱠᱩᱨᱩᱢᱩᱴᱩ ᱟᱨ ᱪᱷᱩᱴᱟᱹᱣ ᱨᱮ ᱢᱮᱱᱟᱜ ᱟᱠᱟᱫ ᱠᱚᱣᱟ᱾ ᱢᱮᱱᱠᱷᱟᱱ ᱩᱱᱠᱩ ᱟᱵᱚ ᱥᱮᱫ ᱠᱷᱚᱱ ᱜᱚᱲᱚ ᱜᱚᱯᱚᱲᱚ ᱥᱚᱦᱚᱨ ᱵᱟᱵᱚ ᱮᱢᱟ ᱠᱚ ᱠᱟᱱ ᱨᱮᱦᱚᱸ ᱟᱵᱚᱣᱟᱜ ᱥᱟᱶᱛᱟ ᱞᱟᱹᱜᱤᱫ, ᱥᱚᱢᱟᱡᱽ ᱞᱟᱹᱜᱤᱫ ᱟᱹᱰᱤ ᱞᱮᱠᱟᱱ ᱠᱚ ᱠᱟᱹᱢᱤ ᱠᱟᱱᱟ᱾ ᱚᱱᱟᱛᱮ ᱟᱵᱚ ᱫᱚ ᱱᱚᱝᱠᱟ ᱴᱟᱭᱤᱢ ᱯᱟᱥ ᱟᱹᱰᱤ ᱞᱮᱠᱟᱱ ᱨᱮ ᱢᱮᱱᱟᱜ ᱟᱠᱟᱫ ᱵᱚᱱᱟ ᱡᱮ ᱡᱟᱨ ᱠᱟᱹᱢᱤ ᱨᱮ, ᱢᱮᱱᱠᱷᱟᱱ ᱟᱵᱚ ᱥᱟᱶᱛᱟ ᱥᱚᱢᱟᱡᱽ ᱞᱟᱹᱜᱤᱫ ᱚᱠᱛᱚ ᱟᱨ ᱥᱚᱢᱚᱭ ᱵᱟᱵᱚ ᱮᱢ ᱟᱠᱟᱫᱼᱟ᱾ ᱚᱱᱟᱛᱮ ᱟᱵᱚ ᱦᱚᱸ ᱱᱚᱝᱠᱟ ᱥᱟᱶᱛᱟ ᱥᱚᱢᱟᱡᱽ ᱥᱩᱥᱟᱹᱨᱤᱭᱟᱹ, ᱟᱹᱭᱩᱨᱤᱭᱟᱹ, ᱵᱤᱪᱟᱹᱨᱤᱭᱟᱹ, ᱫᱚᱨᱚᱫᱤᱭᱟᱹ ᱠᱚ ᱪᱮᱛᱟᱱ ᱨᱮ ᱠᱟᱹᱴᱩᱵ ᱩᱫᱩᱜ ᱟᱛᱮ, ᱟᱛᱚᱨ ᱵᱟᱛᱚᱨ ᱨᱚᱲ ᱟᱛᱮ, ᱢᱟᱹᱱᱦᱟᱹᱱᱤ ᱪᱮ ᱨᱚᱲ ᱢᱟᱜᱟᱞ ᱫᱚ ᱟᱹᱰᱤ ᱢᱟᱨᱟᱝ ᱵᱟᱹᱲᱤᱡ ᱠᱟᱱᱟ, ᱟᱹᱰᱤ ᱢᱟᱨᱟᱝ ᱠᱷᱟᱨᱟᱯ ᱠᱟᱱᱟ᱾ ᱛᱚᱵᱮ ᱱᱚᱣᱟ ᱫᱚ ᱮᱠᱟᱞ ᱜᱮ ᱫᱚᱨᱠᱟᱨ ᱵᱟᱝ ᱠᱟᱱᱟ ᱡᱮ ᱥᱟᱶᱛᱟ ᱥᱩᱥᱟᱹᱨᱤᱭᱟᱹ, ᱟᱹᱭᱩᱨᱤᱭᱟᱹ, ᱵᱤᱪᱟᱹᱨᱤᱭᱟᱹ, ᱫᱚᱨᱚᱫᱤᱭᱟᱹ ᱠᱚ ᱵᱷᱮᱜᱮᱫ ᱵᱷᱮᱜᱟᱨ ᱥᱟᱞᱟ ᱵᱟᱪᱷᱟᱣ ᱠᱟᱛᱮ ᱟᱨ ᱟᱛᱚᱞ ᱵᱟᱛᱚᱞ ᱠᱟᱛᱷᱟ ᱛᱮᱵᱚ ᱨᱚᱲ ᱢᱟᱜᱟᱞ ᱠᱚᱣᱟ ᱢᱮᱱᱛᱮ᱾ ᱱᱚᱣᱟ ᱫᱚ ᱤᱧ ᱥᱮᱫ ᱠᱷᱚᱱ ᱫᱚ ᱟᱹᱰᱤ ᱢᱟᱨᱟᱝ ᱵᱷᱩᱞ, ᱟᱹᱰᱤ ᱢᱟᱨᱟᱝ ᱵᱟᱹᱲᱤᱡ ᱠᱟᱱᱟ, ᱱᱚᱣᱟ ᱫᱚ ᱟᱹᱰᱤ ᱢᱟᱨᱟᱝ ᱯᱟᱯ ᱠᱟᱱᱟ᱾ ᱚᱱᱟᱛᱮ ᱡᱩᱫᱤ ᱟᱵᱚ ᱥᱟᱶᱛᱟ ᱨᱮᱱ ᱠᱟᱱᱟ ᱵᱚ, ᱥᱚᱢᱟᱡᱽ ᱨᱮᱱ ᱠᱟᱱᱟ ᱵᱚ, ᱮᱱᱠᱷᱟᱱ ᱟᱵᱚ ᱥᱟᱱᱟᱢ ᱠᱚᱜᱮ ᱥᱟᱶᱛᱟ ᱥᱚᱢᱟᱡᱽ ᱡᱟᱹᱛᱤ ᱫᱷᱚᱨᱚᱢ ᱮᱢᱟᱱ ᱠᱚ ᱞᱟᱹᱜᱤᱫ ᱫᱮᱵᱚᱱ ᱠᱩᱨᱩᱢᱩᱴᱩᱭ ᱢᱟ, ᱫᱮᱵᱚᱱ ᱩᱭᱦᱟᱹᱨᱟ᱾ ᱡᱩᱫᱤ ᱟᱵᱚ ᱥᱟᱶᱛᱟ ᱥᱚᱢᱟᱡᱽ ᱨᱮᱱ ᱠᱟᱱᱟ ᱵᱚ, ᱡᱩᱫᱤ ᱱᱚᱝᱠᱟ ᱥᱚ ᱠᱚᱞᱰ ᱧᱩᱛᱩᱢ ᱛᱮ ᱥᱟᱶᱛᱟ ᱥᱩᱥᱟᱹᱨᱤᱭᱟᱹ ᱠᱚᱵᱚ ᱵᱟᱪᱷᱟᱣ ᱠᱚᱣᱟ, ᱵᱷᱮᱜᱮᱫ ᱵᱷᱮᱜᱟᱨ ᱠᱚᱣᱟ ᱵᱚ, ᱢᱮᱱᱠᱷᱟᱱ ᱟᱵᱚ ᱦᱚᱸ ᱥᱟᱶᱛᱟ ᱤᱫᱤ ᱠᱟᱛᱮ, ᱥᱚᱢᱟᱡᱽ ᱤᱫᱤ ᱠᱟᱛᱮ ᱟᱹᱰᱤ ᱟᱭᱢᱟ ᱜᱮᱭᱟᱱ, ᱟᱹᱰᱤ ᱟᱭᱢᱟ ᱡᱟᱱᱠᱟᱨᱤ, ᱟᱹᱰᱤ ᱟᱭᱢᱟ ᱵᱟᱲᱟᱭ ᱵᱟᱹᱱᱩᱜ ᱛᱟᱵᱚᱱᱟ᱾ ᱮᱱᱠᱷᱟᱱ ᱟᱵᱚ ᱦᱚᱸ ᱱᱚᱣᱟ ᱠᱚ ᱢᱮᱱ ᱫᱟᱲᱮᱭᱟᱵᱚᱱᱟ ᱠᱟᱱᱟ, ᱟᱵᱚ ᱥᱟᱱᱛᱟᱲ ᱨᱮᱱ ᱡᱷᱟᱲᱟ ᱠᱟᱱᱟ ᱵᱚ, ᱡᱟᱦᱟᱸ ᱫᱚ ᱥᱟᱱᱛᱟᱲ ᱥᱟᱶᱛᱟ ᱨᱮᱱᱟᱜ ᱜᱮᱭᱟᱱ ᱵᱟᱹᱱᱩᱜᱼᱟ, ᱥᱟᱱᱛᱟᱲ ᱥᱟᱶᱛᱟ ᱨᱮᱱᱟᱜ ᱡᱟᱱᱠᱟᱨᱤ ᱵᱟᱹᱱᱩᱜᱼᱟ, ᱟᱨ ᱥᱟᱱᱛᱟᱲ ᱥᱟᱶᱛᱟ ᱨᱮᱱᱟᱜ ᱵᱟᱲᱟᱭ ᱛᱟᱵᱚ ᱵᱟᱹᱱᱩᱜᱼᱟ᱾ ᱚᱱᱠᱟᱜᱮ ᱟᱵᱚ ᱦᱚᱸ ᱟᱵᱚᱨᱮᱱ ᱥᱩᱥᱟᱹᱨᱤᱭᱟᱹ ᱠᱚᱫᱚ ᱵᱷᱮᱜᱮᱫ ᱵᱷᱮᱜᱟᱨ ᱥᱟᱞᱟ ᱵᱟᱪᱷᱟᱣ ᱡᱟᱦᱟᱸ ᱥᱚ ᱠᱚᱞᱰ ᱨᱮ ᱵᱟᱵᱚ ᱵᱟᱪᱷᱱᱟᱣ ᱞᱮᱠᱚ ᱠᱷᱟᱱ ᱜᱮ ᱟᱹᱰᱤ ᱜᱮ ᱱᱟᱯᱟᱭᱚᱜᱼᱟ᱾ ᱡᱩᱫᱤ ᱥᱟᱶᱛᱟ ᱥᱩᱥᱟᱹᱨᱤᱭᱟᱹ ᱡᱩᱫᱤ ᱱᱚᱝᱠᱟ ᱵᱚ ᱢᱮᱛᱟ ᱠᱚᱣᱟ, ᱮᱱᱠᱷᱟᱱ ᱥᱟᱶᱛᱟ ᱥᱩᱥᱟᱹᱨᱟᱭ ᱚᱠᱚᱭ? ᱟᱵᱚ ᱢᱟ ᱡᱮ ᱡᱟᱦᱟᱨᱟᱜ ᱚᱠᱛᱚ ᱨᱮᱵᱚ, ᱡᱮ ᱡᱟᱦᱟᱨᱟᱜ ᱠᱟᱹᱢᱤ ᱨᱮᱵᱚ ᱵᱮᱥᱛᱚ ᱟᱨ ᱵᱤᱡᱤ ᱨᱮ ᱢᱮᱱᱟᱜ ᱟᱠᱟᱫ ᱵᱚᱱᱟ, ᱢᱮᱱᱠᱷᱟᱱ ᱞᱟᱹᱭ ᱫᱚᱵᱚ ᱞᱟᱹᱭᱚᱜ ᱠᱟᱱᱟ, ᱟᱵᱚ ᱦᱚᱸ, ᱟᱞᱮ ᱦᱚᱸ ᱥᱟᱶᱛᱟ ᱥᱚᱢᱟᱡᱽ ᱨᱮᱱ ᱠᱟᱱᱟᱞᱮ, ᱟᱞᱮᱭᱟᱜ ᱦᱚᱸ ᱥᱟᱶᱛᱟ ᱥᱚᱢᱟᱡᱽ ᱠᱟᱱ ᱜᱮᱭᱟ, ᱟᱞᱮ ᱦᱚᱸ ᱱᱚᱣᱟ ᱨᱮᱱᱟᱜ ᱨᱚᱲ ᱫᱟᱣ ᱢᱮᱱᱟᱜᱼᱟ, ᱢᱮᱱᱠᱷᱟᱱ ᱟᱵᱚ ᱱᱚᱛᱮ ᱥᱟᱶᱛᱟ ᱥᱚᱢᱟᱡᱽ ᱞᱟᱹᱜᱤᱫ ᱚᱠᱛᱚ ᱟᱨ ᱥᱚᱢᱚᱭ ᱜᱮ ᱵᱟᱝ ᱚᱰᱚᱠᱚᱜ ᱠᱟᱱ ᱛᱟᱵᱚᱱᱟ, ᱢᱮᱱᱠᱷᱟᱱ ᱞᱟᱹᱭ ᱫᱚᱵᱚ ᱞᱟᱹᱭᱚᱜ ᱠᱟᱱᱟ ᱥᱟᱶᱛᱟ ᱨᱮᱱ ᱠᱟᱱᱟᱞᱮ, ᱥᱚᱢᱟᱡᱽ ᱨᱮᱱ ᱠᱟᱱᱟᱞᱮ, ᱢᱮᱱᱠᱷᱟᱱ ᱚᱠᱚᱭ ᱦᱚᱸ ᱚᱱᱠᱟ ᱫᱤᱯᱤᱞ ᱵᱷᱟᱹᱨᱭᱟᱹ ᱞᱮᱠᱟᱱ ᱠᱟᱛᱷᱟ ᱫᱚ ᱵᱟᱵᱚ ᱢᱮᱱ ᱫᱟᱲᱮᱭᱟᱠᱚᱣᱟ ᱡᱮ ᱩᱱᱤᱜᱮ ᱫᱤᱯᱤᱞ ᱟᱠᱟᱫ, ᱩᱱᱤᱜᱮ ᱜᱚᱜ ᱵᱷᱟᱹᱨᱭᱟᱹ ᱟᱠᱟᱫ, ᱩᱱᱤᱜᱮ ᱦᱚᱵᱚᱨ ᱟᱠᱟᱫ, ᱩᱱᱤᱜᱮ ᱦᱮᱸᱭᱚ ᱟᱠᱟᱫ ᱥᱟᱶᱛᱟ ᱥᱚᱢᱟᱡᱽ ᱫᱚ᱾ ᱚᱱᱟᱛᱮ ᱱᱚᱝᱠᱟᱱ ᱠᱟᱛᱷᱟ ᱫᱚᱭ ᱢᱮᱱ ᱫᱟᱲᱮᱭᱟᱜ ᱠᱟᱱᱟ, ᱡᱟᱦᱟᱸ ᱫᱚ ᱟᱛᱚᱞ ᱵᱟᱛᱚᱞ ᱠᱟᱛᱷᱟᱭ ᱢᱮᱱ ᱫᱟᱲᱮᱭᱟᱜ ᱠᱟᱱᱟ᱾ ᱢᱮᱱᱠᱷᱟᱱ ᱟᱵᱚ ᱦᱚᱸ ᱜᱟᱹᱦᱤᱨ ᱫᱷᱟᱨᱟᱛᱮ ᱩᱭᱦᱟᱹᱨ ᱫᱚᱨᱠᱟᱨ ᱠᱟᱱᱟ, ᱪᱤᱱᱛᱟᱹ ᱫᱚᱨᱠᱟᱨ ᱠᱟᱱᱟ ᱡᱮ ᱥᱟᱹᱨᱤᱜᱮ ᱱᱚᱣᱟ ᱪᱮᱫ ᱮ ᱢᱮᱱ ᱠᱮᱜᱼᱟ, ᱚᱠᱟ ᱦᱤᱥᱟᱹᱵ ᱛᱮ, ᱚᱱᱟ ᱤᱫᱤ ᱠᱟᱛᱮ ᱟᱵᱚ ᱵᱚ ᱩᱭᱦᱟᱹᱨ ᱵᱩᱡᱷᱟᱹᱣᱟ᱾ ᱛᱚᱵᱮ ᱟᱹᱫᱤᱢ ᱱᱤᱭᱩᱡᱽ ᱵᱚᱭᱦᱟ ᱴᱷᱮᱱ ᱦᱚᱸ ᱡᱚᱦᱟᱨ ᱡᱚᱦᱟᱨ ᱠᱟᱛᱮ ᱱᱮᱦᱚᱨ ᱛᱟᱦᱮᱱᱟ ᱡᱮ ᱡᱟᱦᱟᱸ ᱛᱤᱱᱟᱹᱜ ᱱᱤᱭᱩᱡᱽ ᱵᱤᱱ ᱯᱟᱥᱱᱟᱣᱟ, ᱟᱹᱰᱤ ᱟᱹᱰᱤ ᱱᱟᱯᱟᱭ ᱱᱟᱯᱟᱭ ᱠᱟᱛᱷᱟ ᱵᱤᱱ ᱯᱟᱥᱱᱟᱣ ᱟᱠᱟᱫ, ᱡᱷᱟᱨᱟᱣ ᱟᱠᱟᱫ ᱵᱤᱱ, ᱢᱮᱱᱠᱷᱟᱱ ᱱᱚᱝᱠᱟ ᱢᱤᱫ ᱦᱚᱲᱟᱜ ᱥᱚᱫᱚᱨ ᱥᱟᱢᱟᱝ ᱠᱟᱛᱮ ᱩᱱᱤ ᱤᱫᱤ ᱠᱟᱛᱮ ᱟᱵᱚ ᱥᱟᱶᱛᱟ ᱥᱚᱢᱟᱡᱽ ᱚᱸᱰᱮ ᱵᱤᱱ ᱞᱟᱫᱮᱭᱟ, ᱟᱹᱰᱤ ᱢᱟᱨᱟᱝ ᱵᱟᱹᱲᱤᱡ ᱜᱮᱭᱟ, ᱟᱹᱰᱤ ᱢᱟᱨᱟᱝ ᱠᱷᱟᱨᱟᱯ ᱜᱮᱭᱟ᱾ ᱡᱟᱦᱟᱸ ᱫᱚ ᱛᱮᱦᱮᱧ ᱥᱟᱱᱛᱟᱲᱤ ᱵᱨᱚ ᱵᱚᱭᱦᱟ ᱟᱹᱵᱤᱱ ᱠᱷᱟᱨᱟᱯ ᱵᱤᱱ ᱩᱭᱦᱟᱹᱨ ᱦᱚᱪᱚ ᱠᱮᱫᱮ ᱛᱮ, ᱟᱡ ᱵᱟᱹᱲᱤᱡ ᱮ ᱵᱩᱡᱷᱟᱹᱣ ᱠᱮᱫ ᱛᱮ, ᱵᱟᱹᱲᱤᱡ ᱮ ᱢᱚᱱᱮ ᱠᱮᱫ ᱛᱮ ᱱᱤᱛᱚᱜ ᱟᱵᱚ ᱠᱚ ᱛᱟᱞᱟᱨᱮ ᱪᱮ ᱥᱟᱶᱛᱟ ᱥᱚᱢᱟᱡᱽ ᱛᱟᱞᱟᱨᱮ ᱠᱟᱹᱴᱩᱵ ᱩᱫᱩᱜ ᱟᱛᱮ ᱟᱹᱰᱤ ᱟᱛᱚᱨ ᱵᱚᱛᱚᱨ ᱠᱟᱛᱷᱟ ᱡᱟᱦᱟᱸ ᱞᱮᱠᱟᱭ ᱢᱮᱱ ᱠᱮᱜᱼᱟ, ᱢᱮᱱᱠᱷᱟᱱ ᱚᱱᱟ ᱫᱚ ᱨᱟᱹᱜᱤ ᱟᱹᱲᱤᱥ ᱫᱩᱠ ᱵᱩᱡᱷᱟᱹᱜ ᱜᱮᱭᱟ᱾ ᱛᱮᱦᱮᱧ ᱢᱤᱫ ᱦᱚᱲᱟᱜ ᱠᱟᱛᱷᱟ ᱥᱚᱫᱚᱨ ᱥᱟᱢᱟᱝ ᱠᱟᱛᱮ ᱡᱩᱫᱤ ᱫᱤᱥᱚᱢ ᱦᱚᱲ ᱛᱟᱞᱟᱨᱮ ᱡᱷᱟᱨᱟᱣ ᱯᱟᱥᱱᱟᱣᱼᱟ, ᱱᱚᱣᱟ ᱫᱚ ᱟᱹᱰᱤ ᱢᱟᱨᱟᱝ ᱵᱟᱹᱲᱤᱡ ᱜᱮᱭᱟ᱾ ᱥᱟᱶᱛᱟ ᱥᱚᱢᱟᱡᱽ ᱛᱟᱞᱟᱨᱮ ᱢᱮᱱᱟᱜ ᱟᱠᱟᱫ ᱵᱚᱱᱟ ᱟᱹᱰᱤ ᱟᱭᱢᱟ ᱦᱚᱲ ᱜᱮ, ᱢᱮᱱᱠᱷᱟᱱ ᱟᱵᱚ ᱫᱤᱠᱩ ᱠᱚᱣᱟᱜ ᱯᱟᱨᱟᱵᱽ ᱯᱩᱱᱟᱹᱭ ᱛᱮ ᱟᱹᱰᱤ ᱜᱮᱵᱚ ᱜᱟᱵᱟᱣ ᱪᱟᱵᱟ ᱟᱠᱟᱱᱟ᱾ ᱢᱮᱱᱠᱷᱟᱱ ᱥᱟᱱᱛᱟᱲᱤ ᱵᱨᱚ ᱵᱚᱭᱦᱟ ᱮᱠᱞᱟ ᱫᱚ ᱵᱟᱝ ᱠᱟᱱᱟ, ᱟᱨᱦᱚᱸ ᱟᱹᱰᱤ ᱟᱭᱢᱟ ᱢᱮᱱᱟᱜ ᱟᱠᱟᱫ ᱠᱚᱣᱟ ᱱᱚᱝᱠᱟ ᱜᱮ ᱵᱚᱭᱦᱟ ᱠᱚ ᱢᱤᱥᱨᱟ ᱠᱚ ᱛᱟᱵᱚᱱ, ᱟᱹᱰᱤ ᱚᱲᱟᱜ, ᱟᱹᱰᱤ ᱜᱟᱱ ᱜᱷᱟᱨᱚᱸᱡᱽ ᱱᱚᱝᱠᱟ ᱜᱮ ᱜᱟᱵᱟᱣ ᱢᱮᱱᱟᱜ ᱟᱠᱟᱫ, ᱡᱟᱦᱟᱸ ᱫᱚ ᱫᱤᱠᱩ ᱠᱚᱣᱟᱜ ᱯᱟᱨᱟᱵᱽ ᱯᱩᱱᱟᱹᱭ ᱛᱮ᱾ ᱢᱮᱱᱠᱷᱟᱱ ᱩᱱᱠᱩ ᱠᱚᱣᱟᱜ ᱦᱚᱸ ᱵᱷᱤᱰᱤᱭᱳ ᱦᱟᱹᱨ ᱦᱟᱞᱟᱝ ᱠᱟᱛᱮ ᱡᱩᱫᱤ ᱱᱚᱝᱠᱟ ᱵᱚ ᱵᱮᱱᱟᱣᱟ, ᱟᱠᱚ ᱦᱚᱸ ᱫᱩᱠ ᱠᱚ ᱟᱹᱲᱤᱥ ᱠᱚ ᱵᱩᱡᱷᱟᱹᱣ ᱜᱮᱭᱟ᱾ ᱪᱮᱫᱟᱜ ᱥᱮ ᱩᱱᱠᱩ ᱱᱚᱣᱟ ᱠᱚ ᱢᱮᱱᱟ ᱡᱮ ᱤᱧ ᱮᱠᱞᱟ ᱜᱮ ᱱᱚᱣᱟ ᱯᱟᱨᱟᱵᱽ ᱫᱚᱧ ᱢᱟᱱᱟᱣᱮᱫᱼᱟ, ᱪᱮ ᱤᱧ ᱜᱮ ᱮᱠᱞᱟ ᱜᱮ ᱨᱟᱹᱠᱷᱤ ᱠᱚ ᱛᱚᱞ ᱟᱠᱟᱫᱤᱧᱟ᱾ ᱟᱨᱦᱚᱸ ᱱᱚᱝᱠᱟ ᱜᱮ ᱟᱭᱢᱟ ᱦᱩᱰᱤᱧ ᱢᱟᱨᱟᱝ ᱢᱤᱥᱨᱟ ᱵᱚᱭᱦᱟ ᱠᱚ ᱢᱮᱱᱟᱜ ᱟᱠᱟᱫ ᱠᱚᱣᱟ, ᱱᱩᱠᱩ ᱠᱚ ᱛᱚᱯᱚᱞ ᱠᱟᱱ ᱜᱮᱭᱟ᱾ ᱢᱮᱱᱠᱷᱟᱱ ᱱᱩᱠᱩ ᱛᱟᱞᱟᱨᱮ ᱪᱮᱫ ᱱᱚᱝᱠᱟ ᱥᱟᱹᱜᱟᱹᱭ ᱚᱢᱚᱱᱚᱜᱼᱟ, ᱛᱚᱯᱚᱞᱚᱜᱼᱟ᱾ ᱢᱮᱱᱠᱷᱟᱱ ᱟᱹᱠᱤᱱᱟᱜ ᱜᱟᱹᱦᱤᱨ ᱢᱚᱱᱮ ᱨᱮᱦᱚᱸ ᱱᱚᱣᱟ ᱩᱭᱦᱟᱹᱨ ᱵᱩᱡᱷᱟᱹᱣ ᱵᱟᱝ ᱛᱟᱦᱮᱸ ᱠᱟᱱᱟ ᱡᱮ ᱫᱤᱠᱩ ᱪᱷᱟᱹᱛᱤᱠ ᱟᱨ ᱟᱵᱚᱣᱟᱜ ᱥᱟᱶᱛᱟ ᱫᱚ ᱥᱚᱢᱟᱱᱟ ᱪᱮ ᱟᱞᱟᱜᱽ ᱟᱞᱟᱜᱽ ᱜᱮᱭᱟ᱾ ᱱᱚᱣᱟ ᱟᱹᱠᱤᱱ ᱦᱚᱸ ᱵᱟᱰᱟᱭ ᱜᱮᱭᱟ ᱠᱤᱱ, ᱚᱞ ᱯᱟᱲᱦᱟᱣ ᱥᱤᱠᱠᱷᱤᱛ ᱜᱮᱭᱟᱱ ᱥᱮ ᱠᱚᱲᱟ ᱜᱤᱫᱽᱨᱟᱹ ᱠᱟᱱᱟ ᱠᱤᱱ, ᱢᱮᱱᱠᱷᱟᱱ ᱟᱹᱠᱤᱱᱟᱜ ᱩᱭᱦᱟᱹᱨ ᱦᱚᱸ ᱴᱟᱴᱠᱟ ᱴᱮᱢᱮᱡ ᱜᱚᱫᱚᱜᱼᱟ ᱢᱮᱱᱛᱮ ᱚᱠᱚᱭ ᱵᱟᱲᱟᱭᱟ᱾ ᱟᱨ ᱱᱩᱠᱤᱱ ᱱᱚᱣᱟ ᱠᱟᱛᱷᱟ ᱠᱤᱱ ᱥᱚᱫᱚᱨ ᱥᱟᱢᱟᱝ ᱟᱠᱟᱫ ᱢᱮᱱᱛᱮ ᱟᱵᱚᱣᱟᱜ ᱥᱟᱶᱛᱟ ᱥᱚᱢᱟᱡᱽ ᱟᱹᱰᱤᱜᱟᱱ ᱟᱹᱨᱩ ᱯᱷᱮᱨᱟᱣ ᱟᱨ ᱩᱰᱷᱟᱹᱣ ᱧᱮᱞᱚᱜ ᱠᱟᱱᱟ᱾ ᱛᱚᱵᱮ ᱵᱟᱱᱟᱨ ᱦᱚᱲ ᱴᱷᱮᱱ ᱡᱚᱦᱟᱨ ᱡᱚᱦᱟᱨ ᱠᱟᱛᱮ ᱱᱮᱦᱚᱨ ᱛᱟᱦᱮᱱᱟ, ᱥᱟᱱᱛᱟᱲᱤ ᱵᱚᱭᱦᱟ, ᱟᱹᱵᱤᱱ ᱦᱚᱸ ᱱᱚᱣᱟ ᱠᱟᱛᱷᱟ ᱟᱹᱰᱤ ᱪᱮᱦᱨᱟ, ᱟᱹᱰᱤ ᱱᱟᱯᱟᱭ ᱵᱤᱱ ᱥᱚᱫᱚᱨ ᱥᱟᱢᱟᱝ ᱠᱮᱜᱼᱟ᱾ ᱛᱚᱵᱮ ᱵᱟᱹᱲᱤᱡ ᱫᱚ ᱱᱚᱣᱟ ᱜᱮ, ᱟᱛᱚᱞ ᱵᱟᱛᱚᱞ ᱠᱟᱛᱷᱟ ᱵᱤᱱ ᱢᱮᱱ ᱠᱮᱜᱼᱟ, ᱚᱱᱟ ᱜᱮ ᱵᱟᱹᱲᱤᱡ ᱫᱚ᱾ ᱟᱨᱦᱚᱸ ᱵᱟᱹᱲᱤᱡ ᱫᱚ ᱱᱚᱣᱟ ᱜᱮ, ᱞᱮᱛᱟᱲ ᱟᱨ ᱞᱮᱛᱟᱲ ᱟᱹᱵᱤᱱ ᱠᱟᱛᱷᱟ ᱵᱤᱱ ᱥᱟᱵ ᱨᱟᱠᱟᱵᱮᱜᱼᱟ ᱡᱮ ᱤᱧ ᱯᱟᱨᱴ 2, ᱯᱟᱨᱴ 3, ᱯᱟᱨᱴ 4, ᱯᱟᱨᱴ 5, ᱯᱟᱨᱴ 6 ᱦᱟᱱᱛᱮ ᱵᱤᱱ ᱵᱟᱲᱦᱟᱣ ᱤᱫᱤᱭᱮᱜᱼᱟ ᱥᱟᱶᱛᱟ ᱤᱫᱤ ᱠᱟᱛᱮ, ᱱᱚᱣᱟ ᱜᱮ ᱟᱹᱰᱤ ᱢᱟᱨᱟᱝ ᱜᱟᱹᱞᱛᱤ ᱫᱚ ᱟᱨ ᱵᱟᱹᱲᱤᱡ ᱫᱚ᱾ ᱟᱨ ᱡᱩᱫᱤ ᱢᱤᱫ ᱫᱷᱟᱣ ᱢᱮᱱ ᱠᱟᱛᱮ ᱟᱹᱵᱤᱱ ᱵᱤᱱ ᱛᱷᱩᱠᱩᱢ ᱟᱨ ᱦᱟᱹᱯᱤ ᱠᱮᱭᱟ ᱵᱤᱱ, ᱡᱮ ᱢᱤᱫ ᱫᱷᱟᱣ ᱵᱮᱱᱟᱣ ᱠᱟᱛᱮ ᱢᱤᱫ ᱫᱷᱟᱣ ᱢᱮᱱ ᱠᱟᱛᱮ ᱡᱩᱫᱤ ᱵᱤᱱ ᱦᱟᱹᱯᱤ ᱠᱚᱜᱼᱟ, ᱮᱱᱠᱷᱟᱱ ᱟᱹᱵᱤᱱ ᱞᱟᱹᱜᱤᱫ ᱵᱟᱹᱲᱤᱡ ᱫᱚ ᱵᱟᱝ ᱧᱮᱧᱟᱢ ᱠᱚᱜᱼᱟ, ᱵᱚᱨᱚᱝ ᱟᱨᱦᱚᱸ ᱰᱷᱮᱨ ᱛᱮᱞᱤᱧ ᱥᱟᱨᱦᱟᱣ ᱵᱤᱱᱟ᱾ ᱢᱮᱱᱠᱷᱟᱱ ᱱᱤᱛᱚᱜ ᱦᱚᱸᱞᱤᱧ ᱥᱟᱨᱦᱟᱣᱮᱫ ᱵᱤᱱᱟ, ᱛᱚᱵᱮ ᱟᱹᱵᱤᱱ ᱩᱭᱦᱟᱹᱨᱚᱜ ᱵᱤᱱ, ᱟᱹᱵᱤᱱ ᱵᱩᱡᱷᱟᱹᱣ ᱵᱤᱱ, ᱦᱟᱱᱛᱮ ᱥᱟᱶᱛᱟ ᱥᱚᱢᱟᱡᱽ ᱤᱫᱤ ᱠᱟᱛᱮ ᱯᱟᱨᱴ 2, ᱯᱟᱨᱴ 3, ᱯᱟᱨᱴ 4, ᱯᱟᱨᱴ 5, ᱦᱟᱱᱛᱮ 6, 7 ᱟᱞᱚᱵᱤᱱ ᱪᱟᱞᱟᱜ ᱛᱟᱵᱚᱱᱟ᱾ ᱛᱚᱵᱮ ᱡᱟᱦᱟᱸ ᱛᱤᱱᱟᱹᱜ ᱦᱩᱭᱱᱟ, ᱦᱩᱭᱱᱟ, ᱟᱨ ᱱᱤᱭᱟᱹ ᱛᱟᱞᱟ ᱨᱮᱜᱮ ᱛᱷᱩᱠᱩᱢ ᱟᱵᱚ, ᱱᱚᱰᱮ ᱜᱮᱵᱚ ᱦᱟᱹᱯᱤᱫᱟ ᱟᱨ ᱱᱚᱰᱮ ᱜᱮᱵᱚ ᱪᱟᱵᱟᱭᱟ᱾ ᱟᱨ ᱱᱚᱝᱠᱟ ᱛᱟᱞᱟᱨᱮ ᱪᱮ ᱱᱚᱝᱠᱟ ᱤᱫᱤ ᱠᱟᱛᱮ, ᱟᱵᱚ ᱥᱟᱶᱛᱟ ᱥᱚᱢᱟᱡᱽ ᱤᱫᱤ ᱠᱟᱛᱮ ᱱᱚᱝᱠᱟ ᱟᱹᱲᱛᱤ ᱵᱟᱹᱲᱛᱤ ᱟᱛᱚᱞ ᱵᱟᱛᱚᱞ ᱠᱟᱛᱷᱟ ᱟᱞᱚᱵᱚᱱ ᱨᱚᱲ ᱢᱟ, ᱟᱨ ᱡᱚᱛᱚ ᱜᱮ ᱵᱚᱭᱦᱟ ᱞᱮᱠᱟ ᱵᱚᱱ ᱢᱚᱱᱮᱜ ᱢᱟ᱾ ᱟᱨ ᱟᱹᱵᱤᱱ ᱫᱚ ᱟᱹᱵᱤᱱᱟᱜ ᱨᱳᱥᱴ ᱠᱟᱹᱢᱤ ᱢᱟᱲᱟᱝ ᱥᱮᱫ ᱠᱟᱹᱢᱤ ᱦᱚᱨᱟ ᱪᱟᱞᱟᱣ ᱤᱫᱤ ᱵᱤᱱ, ᱡᱟᱦᱟᱸ ᱟᱹᱵᱤᱱ ᱱᱚᱝᱠᱟ ᱨᱳᱥᱴ ᱠᱚᱵᱤᱱ, ᱡᱟᱦᱟᱸ ᱫᱚ ᱦᱚᱲ ᱦᱚᱸ ᱫᱩᱠ ᱟᱞᱚᱭ ᱵᱩᱡᱷᱟᱹᱣ ᱢᱟ, ᱟᱨ ᱟᱹᱵᱤᱱ ᱥᱟᱨᱦᱟᱣ ᱥᱟᱨᱦᱟᱣ ᱛᱚᱨᱟ ᱠᱟᱵᱤᱱ ᱡᱟᱦᱟᱸ ᱠᱚᱵᱤᱱ ᱦᱟᱹᱨ ᱦᱟᱞᱟᱝᱟ, ᱡᱟᱦᱟᱸ ᱵᱷᱤᱰᱤᱭᱳ ᱠᱚᱵᱤᱱ ᱨᱳᱥᱴᱟ, ᱛᱚᱵᱮ ᱢᱩᱪᱟᱹᱫ ᱵᱮᱲᱟ ᱨᱮ ᱚᱱᱟ ᱨᱮᱭᱟᱜ ᱥᱚᱢᱟᱫᱷᱟᱱ ᱟᱨ ᱥᱚᱝᱥᱳᱫᱷᱚᱱ ᱟᱨ ᱥᱟᱨᱦᱟᱣ ᱦᱚᱸ ᱪᱟᱞ ᱛᱟᱨᱟ ᱟᱹᱵᱤᱱ ᱡᱟᱦᱟᱸᱭ ᱵᱤᱱ ᱨᱳᱥᱴ ᱠᱟᱭᱟ, ᱩᱱᱤ ᱦᱚᱸ ᱡᱮᱢᱚᱱ ᱢᱩᱪᱟᱹᱫ ᱵᱮᱲᱟ ᱨᱮ ᱠᱩᱥᱤ ᱟᱨ ᱨᱟᱹᱥᱠᱟᱹ ᱨᱮ ᱛᱟᱦᱮᱸ ᱠᱚᱜ ᱢᱟᱭ ᱵᱟᱲᱮ᱾ ᱛᱚᱵᱮ ᱟᱹᱵᱤᱱ ᱴᱷᱮᱱ ᱱᱚᱣᱟ ᱜᱮ ᱡᱚᱦᱟᱨ ᱡᱚᱦᱟᱨ ᱠᱟᱛᱮ ᱵᱟᱨ ᱵᱟᱨ ᱱᱮᱦᱚᱨ ᱛᱟᱦᱮᱱ ᱠᱟᱱᱟ ᱡᱮ ᱚᱱᱟ ᱯᱟᱨᱴ 2, ᱯᱟᱨᱴ 3, ᱯᱟᱨᱴ 4 ᱦᱟᱱᱛᱮ ᱪᱟᱞᱟᱣ ᱤᱫᱤᱜ ᱠᱟᱱᱟ, ᱛᱚᱵᱮ ᱱᱚᱣᱟ ᱫᱚ ᱛᱷᱩᱠᱩᱢ ᱟᱨ ᱦᱟᱹᱯᱤᱫ ᱟᱨ ᱚᱸᱰᱮ ᱜᱮ ᱵᱟᱹᱜᱤ ᱵᱤᱱ ᱟᱨ ᱚᱸᱰᱮ ᱜᱮ ᱢᱩᱪᱟᱹᱫ ᱵᱤᱱ ᱛᱟᱵᱚᱱ᱾ ᱟᱨ ᱚᱠᱟ ᱠᱚᱨᱮ ᱵᱟᱭ ᱜᱟᱱᱚᱜ ᱠᱟᱱᱟ, ᱚᱱᱟ ᱠᱚᱨᱮ ᱫᱚ ᱡᱩᱫᱤ ᱩᱭᱦᱟᱹᱨ ᱠᱚ ᱵᱟᱭ ᱥᱮᱴᱮᱨᱚᱜᱼᱟ, ᱩᱭᱦᱟᱹᱨ ᱠᱚ ᱵᱟᱭ ᱛᱤᱭᱳᱜᱚᱜᱼᱟ, ᱛᱚᱵᱮ ᱟᱵᱚᱨᱮᱱ ᱟᱹᱰᱤ ᱟᱭᱢᱟ ᱢᱟᱨᱟᱝ ᱥᱩᱥᱟᱹᱨᱤᱭᱟᱹ, ᱵᱤᱪᱟᱹᱨᱤᱭᱟᱹ, ᱫᱚᱨᱚᱫᱤᱭᱟᱹ ᱠᱚ ᱢᱮᱱᱟᱜ ᱟᱠᱟᱫ ᱠᱚᱣᱟ, ᱩᱱᱠᱩ ᱠᱚᱴᱷᱮᱱ ᱠᱩᱞᱤ ᱵᱩᱡᱷᱟᱹᱣ ᱠᱟᱛᱮ ᱟᱨ ᱢᱟᱲᱟᱝ ᱥᱮᱫᱟᱜ ᱠᱟᱹᱢᱤ ᱵᱚ ᱞᱟᱦᱟᱱᱛᱤ ᱤᱫᱤᱭᱟ᱾ ᱛᱚᱵᱮ ᱵᱚᱭᱦᱟ, ᱢᱟ ᱥᱮᱫᱟᱭᱟᱜ ᱨᱟᱹᱜᱤ ᱫᱚ ᱥᱮᱫᱟᱭ ᱨᱮᱜᱮ ᱟᱨ ᱦᱚᱞᱟ ᱢᱟᱦᱫᱮᱨᱟᱜ ᱨᱟᱹᱜᱤ ᱫᱚ ᱦᱚᱞᱟ ᱢᱟᱦᱫᱮᱨ ᱨᱮᱜᱮ, ᱛᱚᱵᱮ ᱱᱤᱛᱚᱜ ᱫᱚ ᱵᱚᱭᱦᱟ ᱥᱟᱹᱜᱟᱹᱭ ᱛᱮᱵᱚᱱ ᱡᱚᱲᱟᱣ ᱟᱨ ᱡᱚᱯᱲᱟᱣ ᱢᱤᱫᱟ᱾ ᱛᱚᱵᱮ ᱟᱹᱫᱤᱢ ᱱᱤᱭᱩᱡᱽ ᱵᱚᱭᱦᱟ, ᱢᱟ ᱟᱹᱵᱤᱱ ᱦᱚᱸ ᱟᱹᱵᱤᱱᱟᱜ ᱠᱟᱹᱢᱤ ᱦᱚᱨᱟ ᱠᱩᱨᱩᱢᱩᱴᱩ ᱠᱟᱜ ᱵᱤᱱ, ᱡᱟᱦᱟᱸ ᱞᱮᱠᱟ ᱟᱹᱞᱤᱧ ᱱᱮᱣᱛᱟ ᱯᱮᱲᱟ ᱛᱟᱦᱮᱸ ᱞᱮᱱᱟᱭ ᱚᱱᱚᱞᱤᱭᱟᱹ ᱢᱟᱱ ᱜᱚᱡᱮᱱᱫᱨᱚ ᱦᱟᱸᱥᱫᱟᱜ ᱜᱚᱢᱠᱮ ᱛᱟᱹᱠᱤᱱ, ᱡᱟᱦᱟᱸ ᱫᱚ ᱵᱚᱥᱮᱱ ᱫᱟᱫᱟ ᱛᱟᱠᱚ ᱟᱹᱛᱩ ᱨᱤᱱᱤᱡ, ᱩᱱᱤ ᱚᱱᱚᱞᱤᱭᱟᱹ ᱜᱚᱢᱠᱮ ᱛᱟᱹᱠᱤᱱ ᱡᱟᱦᱟᱸ ᱞᱮᱠᱟ ᱠᱤᱱ ᱯᱮᱲᱟ ᱟᱠᱟᱫ ᱵᱤᱱᱟ, ᱟᱹᱞᱤᱧᱟᱜ ᱱᱚᱣᱟ ᱤᱭᱩᱴᱩᱵᱽ ᱦᱚᱛᱮᱛᱮ ᱟᱹᱞᱤᱧ ᱥᱮᱫ ᱠᱷᱚᱱ, ᱤᱧ ᱵᱷᱟᱜᱽᱢᱟᱛ ᱢᱩᱨᱢᱩ ᱥᱮᱫ ᱠᱷᱚᱱ, ᱱᱚᱣᱟ ᱫᱷᱚᱨᱚᱢ ᱫᱤᱭᱟᱹᱲᱟ ᱤᱭᱩᱴᱩᱵᱽ ᱪᱮᱱᱮᱞ ᱥᱮᱫ ᱠᱷᱚᱱ ᱫᱚᱦᱲᱟ ᱛᱮ ᱢᱟ ᱟᱹᱵᱤᱱ ᱴᱷᱮᱱ ᱡᱚᱦᱟᱨ ᱡᱚᱦᱟᱨ ᱠᱟᱛᱮ ᱞᱤᱧ ᱯᱮᱲᱟ ᱠᱟᱵᱤᱱ ᱠᱟᱱᱟ᱾ ᱚᱱᱟ ᱨᱟᱹᱜᱤ ᱨᱟᱹᱯᱟᱹᱜᱤ ᱢᱟ ᱛᱟᱦᱮᱱ ᱜᱮᱭᱟ, ᱵᱚᱭᱦᱟ ᱵᱚᱭᱦᱟ ᱢᱤᱫ ᱞᱟᱡ ᱦᱚᱯᱚᱱ ᱦᱚᱸ ᱱᱚᱝᱠᱟ ᱠᱷᱟᱹᱣ ᱠᱟᱢᱟᱣ ᱨᱮᱭᱟᱜ ᱱᱮᱭᱟᱣ ᱨᱚᱯᱚᱲ ᱛᱟᱦᱮᱱ ᱜᱮᱭᱟ, ᱢᱮᱱᱠᱷᱟᱱ ᱢᱤᱫ ᱰᱚᱸᱰᱮᱠ ᱟᱨ ᱢᱤᱫ ᱫᱤᱱ ᱨᱮ ᱚᱱᱟ ᱫᱚ ᱪᱟᱵᱟ ᱟᱨ ᱦᱟᱹᱯᱤᱫ ᱜᱮ ᱫᱚᱨᱠᱟᱨ ᱠᱟᱱᱟ᱾ ᱟᱨ ᱫᱚᱥᱟᱨ ᱦᱤᱞᱳᱜ ᱠᱷᱚᱱ ᱫᱚ ᱡᱟᱦᱟᱸ ᱞᱮᱠᱟ ᱠᱤᱱ ᱢᱮᱱ ᱟᱠᱟᱫ ᱚᱱᱚᱞᱤᱭᱟᱹ ᱜᱚᱡᱮᱱᱫᱨᱚ ᱦᱟᱸᱥᱫᱟᱜ ᱜᱚᱢᱠᱮ ᱛᱟᱹᱠᱤᱱ ᱡᱮ ᱵᱩᱞᱩᱝ ᱵᱩᱞᱩᱝ ᱥᱩᱱᱩᱢ ᱦᱚᱸᱠᱚ ᱮᱯᱮᱢ ᱠᱟᱱ ᱜᱮᱭᱟ᱾ ᱛᱚᱵᱮ ᱫᱮᱞᱟ, ᱱᱤᱛᱚᱜ ᱟᱵᱚ ᱡᱚᱛᱚ ᱜᱮ ᱥᱩᱠ ᱫᱩᱠ ᱵᱚ ᱦᱟᱹᱯᱟᱹᱴᱤᱧᱟ ᱟᱨ ᱟᱵᱚ ᱱᱚᱣᱟ ᱡᱤᱣᱮᱫ ᱡᱤᱵᱚᱱ ᱨᱮ ᱚᱠᱟ ᱞᱮᱠᱟ ᱨᱟᱹᱥᱠᱟᱹ ᱟᱨ ᱠᱩᱥᱤ ᱨᱮᱵᱚ ᱛᱟᱦᱮᱱᱟ, ᱡᱚᱛᱚ ᱠᱚᱵᱚ ᱞᱟᱹᱯᱟᱹᱭ ᱥᱟᱯᱲᱟᱣ ᱟᱨ ᱱᱚᱣᱟ ᱱᱮᱭᱟᱣ ᱨᱚᱯᱚᱲ ᱠᱷᱟᱹᱣ ᱠᱷᱟᱢᱲᱟ ᱛᱩᱯᱩᱫ ᱛᱟᱯᱟᱢ ᱨᱟᱪᱟᱜ ᱨᱟᱯᱟᱪᱟᱜ ᱫᱚ ᱛᱮᱦᱮᱧ ᱠᱷᱚᱱ ᱵᱚ ᱵᱟᱹᱜᱤ ᱢᱟ ᱟᱨ ᱥᱩᱥᱟᱹᱨᱤᱭᱟᱹ ᱪᱮᱛᱟᱱ ᱨᱮ ᱠᱟᱹᱴᱩᱵ ᱩᱫᱩᱜ ᱠᱟᱛᱮ ᱨᱚᱲ ᱢᱟᱜᱟᱞ ᱦᱚᱸ ᱵᱟᱹᱜᱤ ᱢᱟ᱾ ᱡᱚᱲᱦᱟᱛ ᱡᱚᱦᱟᱨ ᱠᱟᱛᱮ ᱱᱮᱦᱚᱨ ᱛᱟᱦᱮᱱᱟ ᱥᱟᱱᱟᱢ ᱠᱚᱴᱷᱮᱱ ᱡᱮ ᱱᱚᱜᱼᱚ ᱱᱚᱝᱠᱟ ᱵᱷᱮᱜᱮᱫ ᱵᱷᱮᱜᱟᱨ ᱫᱚ ᱟᱞᱚᱵᱚᱱ ᱫᱚᱦᱚ ᱠᱚᱢᱟ᱾ ᱥᱟᱶᱛᱟ ᱨᱮᱱ ᱥᱩᱥᱟᱹᱨᱤᱭᱟᱹ, ᱟᱹᱭᱩᱨᱤᱭᱟᱹ, ᱵᱤᱪᱟᱹᱨᱤᱭᱟᱹ, ᱫᱚᱨᱚᱫᱤᱭᱟᱹ ᱠᱚᱫᱚ ᱥᱟᱱᱟᱢ ᱠᱚᱜᱮ ᱟᱵᱚᱨᱮᱱ ᱠᱟᱱᱟ ᱠᱚ, ᱥᱟᱱᱟᱢ ᱠᱚᱜᱮ ᱟᱵᱚ ᱥᱟᱶᱛᱟ ᱨᱮᱱ ᱥᱩᱥᱟᱹᱨᱤᱭᱟᱹ ᱠᱟᱱᱟ ᱠᱚ᱾ ᱚᱱᱟ ᱢᱮᱱᱛᱮ ᱛᱮᱦᱮᱧ ᱚᱠᱚᱭ ᱵᱟᱹᱲᱤᱡ ᱮ ᱢᱮᱱ ᱜᱚᱫᱟ, ᱩᱱᱠᱩ ᱦᱚᱸᱵᱚ ᱨᱚᱲ ᱢᱟᱜᱟᱞ ᱠᱚᱣᱟ, ᱚᱱᱠᱟ ᱠᱟᱛᱷᱟ ᱫᱚ ᱵᱟᱝ ᱠᱟᱱᱟ᱾ ᱛᱮᱦᱮᱧ ᱟᱵᱚ ᱵᱚ ᱵᱟᱹᱲᱤᱡ ᱟᱠᱟᱫ ᱠᱷᱟᱹᱛᱤᱨ, ᱟᱵᱚ ᱵᱚ ᱠᱷᱟᱨᱟᱯ ᱟᱠᱟᱫ ᱠᱷᱟᱹᱛᱤᱨ, ᱟᱵᱚ ᱵᱚ ᱜᱟᱹᱞᱛᱤ ᱟᱠᱟᱫ ᱠᱷᱟᱹᱛᱤᱨ ᱟᱹᱰᱤ ᱟᱭᱢᱟ ᱥᱩᱥᱟᱹᱨᱤᱭᱟᱹ ᱠᱚ ᱟᱹᱰᱤ ᱞᱮᱠᱟᱱ ᱠᱟᱛᱷᱟ ᱠᱚ ᱢᱮᱱ ᱟᱹᱲᱛᱤ ᱵᱟᱹᱲᱛᱤ ᱟᱠᱟᱫ ᱜᱮᱭᱟ᱾ ᱛᱚᱵᱮ ᱩᱱᱠᱩ ᱠᱚᱫᱚ ᱤᱠᱟᱹ ᱵᱟᱝ ᱠᱚᱭ ᱠᱟᱛᱮ ᱟᱵᱚ ᱜᱮ ᱡᱚᱲᱦᱟᱛ ᱡᱚᱦᱟᱨ ᱠᱟᱛᱮ ᱩᱱᱠᱩ ᱢᱟᱨᱟᱝ ᱠᱚ, ᱡᱟᱦᱟᱸᱭ ᱟᱹᱭᱩᱨᱤᱭᱟᱹ, ᱥᱩᱥᱟᱹᱨᱤᱭᱟᱹ ᱠᱚ, ᱫᱚᱨᱚᱫᱤᱭᱟᱹ ᱠᱚ ᱢᱮᱱᱟᱜ ᱟᱠᱟᱫ ᱠᱚᱣᱟ, ᱩᱱᱠᱩ ᱴᱷᱮᱱ ᱜᱮ ᱡᱚᱲᱦᱟᱛ ᱡᱚᱦᱟᱨ ᱠᱟᱛᱮ ᱫᱮ ᱤᱠᱟᱹ ᱵᱚᱱ ᱠᱷᱚᱡᱚᱜᱼᱟ᱾ ᱡᱟᱦᱟᱸᱭ ᱠᱚ ᱟᱹᱲᱛᱤ ᱵᱟᱹᱲᱛᱤ ᱥᱩᱥᱟᱹᱨᱤᱭᱟᱹ, ᱢᱟᱹᱡᱷᱤ ᱵᱟᱵᱟ ᱟᱨ ᱵᱟᱝᱢᱟ ᱯᱟᱨᱜᱟᱱᱟ, ᱯᱟᱨᱤᱠ, ᱯᱟᱨᱟᱱᱤᱠ ᱠᱚ ᱟᱨ ᱵᱟᱝᱢᱟ ᱥᱟᱶᱛᱟ ᱥᱩᱥᱟᱹᱨᱤᱭᱟᱹ, ᱟᱹᱭᱩᱨᱤᱭᱟᱹ, ᱵᱤᱪᱟᱹᱨᱤᱭᱟᱹ, ᱫᱚᱨᱚᱫᱤᱭᱟᱹ ᱠᱚ ᱪᱮᱛᱟᱱ ᱨᱮ ᱩᱫᱩᱜ ᱟᱛᱮ, ᱨᱚᱲ ᱢᱟᱜᱟᱞ ᱟᱛᱮ ᱟᱹᱰᱤ ᱞᱮᱠᱟ ᱵᱚ ᱢᱟᱹᱱᱦᱟᱹᱱᱤ ᱟᱠᱟᱫ ᱠᱚᱣᱟ, ᱛᱚᱵᱮ ᱩᱱᱠᱩ ᱠᱚᱴᱷᱮᱱ ᱫᱚ ᱟᱵᱚ ᱜᱮ ᱡᱚᱲᱦᱟᱛ ᱡᱚᱦᱟᱨ ᱠᱟᱛᱮ ᱤᱠᱟᱹ ᱵᱚᱱ ᱠᱷᱚᱡᱚᱜ ᱢᱟ ᱡᱮ ᱛᱮᱦᱮᱧ ᱠᱷᱚᱱ ᱱᱚᱝᱠᱟ ᱵᱟᱞᱮ ᱵᱟᱹᱲᱤᱡᱟ᱾ ᱢᱮᱱᱠᱷᱟᱱ ᱛᱮᱦᱮᱧ ᱢᱟᱨᱟᱝ ᱦᱚᱲ ᱫᱚ ᱟᱹᱰᱤ ᱞᱮᱠᱟᱱ ᱠᱟᱛᱷᱟ ᱠᱚ ᱢᱮᱱ ᱫᱟᱲᱮᱭᱟᱵᱚᱱ ᱜᱮᱭᱟ᱾ ᱡᱩᱫᱤ ᱟᱵᱚ ᱵᱚ ᱵᱟᱹᱲᱤᱡᱟ, ᱮᱱᱠᱷᱟᱱ ᱟᱵᱚ ᱠᱚ ᱟᱠᱚᱴ ᱫᱟᱵᱚᱱ ᱟᱨ ᱵᱩᱡᱷᱟᱹᱣ ᱞᱟᱹᱜᱤᱫ ᱛᱮ ᱟᱠᱚ ᱦᱚᱸ ᱱᱟᱯᱟᱭ ᱱᱟᱯᱟᱭ ᱚᱠᱛᱚ ᱠᱚ ᱮᱢᱟ᱾ ᱛᱚᱵᱮ ᱟᱵᱚ ᱦᱚᱸ ᱵᱩᱡᱷᱟᱹᱣ ᱫᱚᱨᱠᱟᱨ ᱠᱟᱱᱟ, ᱟᱵᱚ ᱦᱚᱸ ᱵᱩᱡᱷᱟᱹᱣ ᱞᱟᱹᱠᱛᱤ ᱠᱟᱱᱟ᱾ ᱛᱮᱦᱮᱧ ᱡᱩᱫᱤ ᱟᱵᱚ ᱩᱱᱠᱩ ᱛᱟᱞᱟᱨᱮ ᱥᱟᱞᱟ ᱵᱟᱪᱷᱟᱣ ᱟᱵᱚ, ᱡᱟᱦᱟᱸᱭ ᱫᱚ ᱡᱷᱟᱲᱟ ᱠᱟᱱᱟᱭ, ᱚᱠᱚᱭ ᱫᱚ ᱥᱟᱹᱨᱤᱭᱤᱡ ᱠᱟᱱᱟᱭ, ᱚᱱᱟᱨᱮ ᱛᱩᱞᱟᱹ ᱡᱚᱠᱷᱟ ᱟᱨ ᱥᱟᱞᱟ ᱵᱟᱪᱷᱟᱣ ᱜᱮ ᱜᱟᱱ ᱞᱮᱠᱟᱱ ᱠᱟᱛᱷᱟ ᱜᱮ ᱵᱟᱝ ᱠᱟᱱᱟ᱾ ᱛᱚᱵᱮ ᱟᱵᱚ ᱦᱚᱸ ᱵᱩᱡᱷᱟᱹᱣ ᱫᱚᱨᱠᱟᱨ, ᱟᱵᱚ ᱦᱚᱸ ᱩᱭᱦᱟᱹᱨ ᱫᱚᱨᱠᱟᱨ, ᱥᱟᱶᱛᱟ ᱥᱚᱢᱟᱡᱽ ᱛᱟᱞᱟᱨᱮ ᱢᱮᱱᱟᱜ ᱟᱠᱟᱫ ᱵᱚᱱᱟ, ᱛᱚᱵᱮ ᱥᱟᱶᱛᱟ ᱞᱟᱹᱜᱤᱫ ᱵᱮᱵᱟᱹᱲᱤᱡ ᱠᱟᱛᱷᱟ ᱟᱞᱚᱵᱚᱱ ᱢᱮᱱᱟ᱾ ᱡᱩᱫᱤ ᱟᱵᱚ ᱵᱚ ᱵᱟᱹᱲᱤᱡᱚᱜᱼᱟ, ᱮᱱᱠᱷᱟᱱ ᱥᱟᱶᱛᱟ ᱦᱚᱸ ᱛᱟᱵᱚᱱ ᱵᱟᱹᱲᱤᱡᱚᱜᱼᱟ, ᱥᱤᱲᱤᱡᱚᱜᱼᱟ᱾ ᱚᱱᱟᱛᱮ ᱱᱚᱣᱟ ᱤᱧᱟᱹᱜ ᱫᱷᱚᱨᱚᱢ ᱫᱤᱭᱟᱹ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱦᱚᱛᱮᱛᱮ ᱵᱷᱟᱜᱽᱢᱟᱛ ᱢᱩᱨᱢᱩ ᱥᱮᱫ ᱠᱷᱚᱱ ᱫᱚ ᱱᱚᱣᱟ ᱜᱤᱧ ᱢᱮᱱᱟ, ᱥᱟᱱᱛᱟᱲᱤ ᱵᱨᱚ ᱵᱚᱭᱦᱟ ᱟᱨ ᱟᱹᱫᱤᱢ ᱱᱤᱭᱩᱡᱽ ᱪᱮᱱᱮᱞ ᱪᱟᱞᱟᱣᱤᱭᱟᱹ ᱵᱚᱭᱦᱟ, ᱢᱟ ᱟᱹᱵᱤᱱ ᱛᱮᱦᱮᱧ ᱠᱷᱚᱱ ᱱᱚᱣᱟ ᱨᱟᱹᱜᱤ ᱨᱟᱹᱯᱟᱹᱜᱤ ᱨᱚᱜᱽᱫᱷᱟ ᱫᱚ ᱫᱮᱵᱚᱱ ᱵᱟᱹᱜᱤᱭᱟ ᱟᱨ ᱥᱮᱫᱟᱭ ᱞᱮᱠᱟᱜᱮ ᱵᱚᱭᱦᱟ ᱞᱮᱠᱟᱜᱮ ᱫᱮᱵᱚᱱ ᱛᱟᱦᱮᱱᱟ᱾ ᱟᱵᱚ ᱡᱟᱦᱟᱸ ᱞᱮᱠᱟ ᱢᱟᱹᱡᱷᱤ ᱢᱚᱬᱮ ᱦᱚᱲ ᱟᱠᱷᱲᱟ ᱨᱮᱵᱚ ᱡᱟᱣᱨᱟᱜᱚᱜ ᱠᱟᱱ, ᱚᱱᱟᱨᱮ ᱥᱟᱞᱟ ᱜᱚᱴᱟ ᱠᱟᱛᱮ ᱡᱟᱦᱟᱸ ᱵᱟᱹᱲᱤᱡᱟᱜ ᱫᱚ ᱢᱚᱬᱮ ᱦᱚᱲᱟᱜ ᱢᱚᱬᱮ ᱢᱚᱠᱟ ᱜᱷᱟᱰᱞᱟᱜ ᱨᱮᱵᱚ ᱛᱚᱯᱟ ᱵᱟᱭ ᱠᱟᱜᱼᱟ, ᱚᱱᱠᱟ ᱜᱮᱵᱚ ᱛᱚᱯᱟ ᱵᱟᱭᱟ ᱫᱚᱦᱲᱟ ᱛᱮ᱾ ᱟᱨ ᱚᱱᱟ ᱛᱚᱯᱟ ᱠᱷᱚᱱ ᱛᱤᱥ ᱦᱚᱸ ᱵᱟᱵᱚ ᱩᱴᱠᱟᱹᱣ ᱚᱰᱚᱠᱟ ᱟᱨ ᱟᱵᱚ ᱛᱟᱞᱟᱨᱮ ᱱᱮᱭᱟᱣ ᱨᱚᱯᱚᱲ ᱥᱤᱨᱡᱟᱹᱣ ᱠᱷᱟᱹᱯᱟᱹᱨᱤᱭᱟᱹ ᱵᱟᱵᱚ ᱵᱮᱱᱟᱣ ᱵᱮᱨᱮᱫᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱱᱚᱰᱮ ᱜᱮᱧ ᱠᱮᱪᱮᱫᱮᱫ ᱛᱟᱵᱚᱱᱟ᱾ ᱟᱨ ᱚᱠᱟ ᱠᱚᱨᱮ ᱡᱩᱫᱤ ᱨᱚᱲ ᱨᱚᱲ ᱛᱤᱧ ᱨᱚᱲ ᱵᱟᱹᱲᱛᱤ ᱟᱠᱟᱫᱼᱟ, ᱯᱟᱨᱚᱢ ᱟᱠᱟᱫᱟᱹᱧ, ᱚᱱᱟ ᱞᱟᱹᱜᱤᱫ ᱤᱠᱟᱹᱧ ᱠᱷᱚᱡᱚᱜ ᱠᱟᱱᱟ᱾ ᱟᱨ ᱡᱟᱦᱟᱸ ᱠᱚᱨᱮ ᱡᱩᱫᱤ ᱨᱚᱲ ᱵᱟᱹᱧ ᱛᱤᱭᱳᱜ ᱟᱠᱟᱫ, ᱵᱟᱹᱧ ᱥᱮᱴᱮᱨ ᱟᱠᱟᱫᱼᱟ, ᱚᱱᱟ ᱠᱚᱨᱮ ᱫᱚ ᱟᱹᱭᱩᱨ ᱥᱩᱛᱩᱜ ᱛᱟᱨᱟ ᱠᱟᱜ ᱯᱮ, ᱡᱟᱦᱟᱸᱛᱮ ᱢᱟᱲᱟᱝ ᱥᱮᱫ ᱥᱚᱡᱷᱮ ᱦᱚᱨ ᱟᱨ ᱱᱟᱯᱟᱭ ᱦᱚᱨ ᱛᱮ ᱟᱹᱭᱩᱨ ᱥᱩᱛᱩᱜ ᱛᱟᱨᱟᱭᱤᱧᱟ ᱤᱧ ᱦᱚᱸ᱾ ᱢᱟ ᱮᱱᱠᱷᱟᱱ ᱥᱟᱱᱟᱢ ᱤᱧ ᱨᱤᱱ ᱦᱩᱰᱤᱧ ᱢᱟᱨᱟᱝ ᱵᱚᱭᱦᱟ ᱢᱤᱥᱤ ᱠᱚ, ᱟᱭᱳ ᱠᱚ, ᱵᱟᱵᱟ ᱠᱚ, ᱥᱟᱱᱟᱢ ᱥᱟᱶᱛᱟ ᱥᱩᱥᱟᱹᱨᱤᱭᱟᱹ, ᱟᱹᱭᱩᱨᱤᱭᱟᱹ, ᱵᱤᱪᱟᱹᱨᱤᱭᱟᱹ, ᱫᱚᱨᱚᱫᱤᱭᱟᱹ ᱠᱚ, ᱥᱟᱶᱛᱟ ᱤᱫᱤ ᱠᱟᱛᱮ ᱤᱧᱟᱹᱜ ᱦᱚᱸ ᱩᱱᱟᱹᱜ ᱡᱟᱱᱠᱟᱨᱤ ᱵᱟᱹᱱᱩᱜ ᱟᱠᱟᱫᱼᱟ᱾ ᱤᱧ ᱵᱟᱝ ᱠᱟᱹᱱᱟᱹᱧ ᱥᱩᱥᱟᱹᱨᱤᱭᱟᱹ, ᱵᱟᱝ ᱠᱟᱹᱱᱟᱹᱧ ᱫᱚᱨᱚᱫᱤᱭᱟᱹ, ᱵᱟᱝ ᱠᱟᱹᱱᱟᱹᱧ ᱟᱹᱭᱩᱨᱤᱭᱟᱹ᱾ ᱤᱧ ᱦᱚᱸ ᱟᱯᱮ ᱥᱚᱢᱟᱱ ᱵᱟᱨᱟᱵᱟᱨᱤ ᱦᱚᱲ ᱜᱮ᱾ ᱚᱠᱚᱭ ᱠᱚ ᱡᱩᱫᱤ ᱮᱴᱠᱮᱴᱚᱬᱮ ᱫᱩᱠ ᱟᱹᱲᱤᱥ ᱯᱮ ᱵᱩᱡᱷᱟᱹᱣ ᱟᱠᱟᱫᱼᱟ, ᱩᱱᱠᱩ ᱠᱚᱴᱷᱮᱱ ᱡᱚᱦᱟᱨ ᱡᱚᱦᱟᱨ ᱠᱟᱛᱮ ᱤᱧ ᱯᱮ ᱤᱠᱟᱹ ᱠᱟᱹᱧ ᱛᱟᱵᱚᱱᱟ, ᱵᱟᱹᱲᱤᱡ ᱦᱚᱲ ᱠᱟᱹᱱᱟᱹᱧ ᱢᱮᱱᱛᱮ ᱴᱷᱤᱠᱟᱹ ᱠᱟᱹᱧ ᱛᱟᱵᱚᱱᱟ ᱯᱮ᱾ ᱟᱨ ᱡᱟᱦᱟᱸᱭ ᱠᱚ ᱵᱮᱥ ᱟᱨ ᱱᱟᱯᱟᱭ ᱯᱮ ᱢᱚᱱᱮᱭᱟ, ᱛᱚᱵᱮ ᱡᱷᱟᱨᱟᱣ ᱯᱟᱥᱱᱟᱣ ᱟᱞᱚ ᱯᱮ ᱦᱤᱲᱤᱧ ᱛᱟᱵᱚᱱᱟ, ᱞᱟᱭᱤᱠ, ᱠᱚᱢᱮᱱᱴ ᱟᱨ ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ᱾ ᱢᱟ ᱮᱱᱠᱷᱟᱱ ᱛᱮᱦᱮᱧ ᱫᱚ ᱵᱤᱫᱟᱹᱧ ᱦᱟᱛᱟᱣᱮᱫ ᱛᱟᱵᱚᱱᱟ᱾ ᱟᱨᱦᱚᱸ ᱱᱚᱝᱠᱟ ᱜᱮ ᱟᱹᱰᱤ ᱩᱥᱟᱹᱨᱟ ᱥᱟᱱᱟᱢ ᱠᱚ ᱥᱟᱢᱟᱝ ᱛᱮᱧ ᱥᱚᱫᱚᱨ ᱥᱟᱢᱟᱝ ᱛᱮᱧ ᱦᱤᱡᱩᱜ ᱛᱟᱵᱚᱱᱟ, ᱟᱹᱰᱤ ᱱᱟᱯᱟᱭ ᱱᱟᱯᱟᱭ ᱤᱧᱟᱹᱜ ᱩᱭᱦᱟᱹᱨ ᱵᱤᱪᱟᱹᱨ ᱠᱚ ᱥᱚᱫᱚᱨ ᱥᱟᱢᱟᱝ ᱞᱟᱹᱜᱤᱫ ᱛᱮ᱾ ᱢᱟ ᱮᱱᱠᱷᱟᱱ ᱛᱮᱦᱮᱧ ᱫᱚ ᱵᱤᱫᱟᱹᱭ ᱤᱢᱟᱹᱧ ᱯᱮ ᱛᱟᱵᱚᱱ᱾ ᱢᱟ ᱢᱩᱪᱟᱹᱫ ᱵᱮᱲᱟ ᱨᱮ ᱥᱟᱱᱟᱢ ᱠᱚ ᱫᱚᱦᱲᱟ ᱛᱮ